ᱠᱟᱱᱟ, ᱟᱵᱮᱱ ᱫᱚ ᱟᱞᱟᱝ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚ ᱞᱩᱢᱟᱹᱝ ᱵᱩᱨᱩ ᱫᱚ ᱨᱩᱠᱷᱤᱭᱟᱹ ᱫᱚᱦᱚᱭ ᱢᱮ᱾ ᱵᱟᱹᱦᱩ ᱜᱚ, ᱵᱟᱹᱦᱩ ᱜᱚ, ᱪᱮᱫᱟᱜ ᱵᱤᱱ ᱩᱞᱴᱟᱹ ᱵᱟᱹᱦᱩ ᱜᱚ? ᱪᱤᱠᱟᱹᱭᱮᱱᱟ ᱵᱤᱱ ᱵᱟᱹᱦᱩ ᱜᱚ? ᱵᱟᱹᱦᱩ ᱜᱚ, ᱪᱮᱫᱟᱜ? ᱪᱮᱫᱟᱜ ᱵᱤᱱ ᱜᱩᱞᱤᱭᱟ ᱵᱟᱹᱦᱩ ᱜᱚ? ᱪᱮᱫᱟᱜ ᱵᱤᱱ ᱵᱚᱛᱚᱨᱚᱜ ᱠᱟᱱᱟ ᱢᱟ ᱞᱟᱹᱭ ᱵᱤᱱ ᱵᱟᱹᱦᱩ ᱜᱚ? ᱟᱹᱰᱤ, ᱟᱹᱰᱤ, ᱟᱹᱰᱤ ᱵᱚᱛᱚᱨ ᱜᱮᱞᱤᱧ ᱠᱩᱠᱢᱩ ᱠᱮᱫᱟ ᱵᱟᱵᱟ᱾ ᱟᱹᱰᱤ, ᱟᱹᱰᱤ ᱵᱚᱛᱚᱨ ᱜᱮᱵᱤᱱ ᱠᱩᱠᱢᱩ ᱠᱮᱫᱟ ᱵᱟᱹᱦᱩ ᱜᱚ? ᱦᱳᱭ ᱵᱟᱵᱟ᱾ ᱠᱩᱠᱢᱩ ᱛᱮ ᱪᱮᱫ ᱵᱤᱱ ᱧᱮᱞ ᱠᱮᱫᱟ ᱵᱟᱹᱦᱩ ᱜᱚ? ᱵᱟᱵᱟ, ᱠᱩᱠᱢᱩ ᱛᱮᱞᱤᱧ ᱧᱮᱞ ᱠᱮᱫᱟ ᱦᱚᱯᱚᱱ ᱵᱮ᱾ ᱦᱚᱯᱚᱱᱤᱧ᱾ ᱚᱠᱚᱭ ᱯᱟᱯᱤ ᱫᱩᱥᱢᱚᱱ ᱪᱚᱠᱚ ᱛᱩᱧ ᱟᱠᱟᱫ᱾ ᱛᱷᱤᱨᱚᱜ ᱵᱮᱱ ᱵᱟᱹᱦᱩ ᱜᱚ, ᱛᱷᱤᱨᱚᱜ ᱵᱮᱱ᱾ ᱠᱩᱠᱢᱩ ᱫᱚ ᱥᱟᱹᱨᱤᱭᱟᱜ ᱫᱚ ᱵᱟᱝ ᱠᱟᱱᱟ ᱵᱟᱹᱦᱩ ᱜᱚ᱾ ᱠᱩᱠᱢᱩ ᱫᱚ ᱥᱟᱹᱨᱤ ᱜᱷᱚᱴᱚᱱᱟ ᱫᱚ ᱵᱟᱝ ᱠᱟᱱᱟ ᱜᱚ᱾ ᱵᱟᱵᱟ, ᱱᱚᱣᱟ ᱠᱩᱠᱢᱩ ᱫᱚ ᱵᱟᱝ ᱥᱟᱹᱨᱤ ᱫᱟᱲᱮᱭᱟᱜᱼᱟ᱾ ᱚᱱᱟ ᱪᱤᱠᱟᱹ ᱛᱮᱵᱮᱱ ᱞᱟᱹᱭ ᱠᱮᱭᱟ ᱵᱟᱵᱟ? ᱪᱤᱠᱟᱹ ᱛᱮᱵᱮᱱ ᱞᱟᱹᱭ ᱠᱮᱭᱟ? ᱵᱟᱹᱦᱩ ᱜᱚ, ᱡᱟᱹᱯᱤᱫ ᱨᱮ ᱠᱩᱠᱢᱩ ᱫᱚ ᱜᱚ ᱟᱭᱢᱟ ᱦᱚᱲ ᱠᱚ ᱧᱮᱞᱟ, ᱟᱭᱢᱟ ᱠᱤᱪᱷᱩ ᱠᱚ ᱧᱮᱞᱟ᱾ ᱚᱱᱟ ᱫᱚ ᱥᱟᱹᱨᱤᱭᱟᱜ ᱜᱷᱚᱴᱚᱱᱟ ᱫᱚ ᱵᱟᱝ ᱠᱟᱱᱟ ᱵᱟᱹᱦᱩ ᱜᱚ᱾ ᱵᱟᱵᱟ᱾ ᱚᱱᱟ ᱛᱤᱥ ᱨᱮᱦᱚᱸ ᱵᱟᱝ ᱥᱟᱹᱨᱤᱭᱟ ᱵᱟᱹᱦᱩ ᱜᱚ᱾ ᱟᱹᱞᱤᱧᱟᱜ ᱱᱚᱣᱟ ᱠᱩᱠᱢᱩ ᱯᱟᱞᱮ ᱥᱟᱹᱨᱤᱭᱟ ᱵᱟᱵᱟ᱾ ᱵᱟᱵᱟ, ᱦᱚᱯᱚᱱ ᱯᱮ ᱡᱟᱦᱟᱸ ᱞᱮᱠᱟ ᱧᱩᱛ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱫᱟᱹᱲ ᱵᱟᱲᱟᱭ ᱠᱟᱱᱟ, ᱱᱚᱝᱠᱟᱱ ᱚᱜᱷᱚᱴᱚᱱ ᱡᱮ ᱵᱟᱝ ᱜᱷᱚᱴᱟᱣ ᱫᱟᱲᱮᱭᱟᱜᱼᱟ, ᱪᱤᱠᱟᱹ ᱛᱮᱵᱮᱱ ᱞᱟᱹᱭ ᱠᱮᱭᱟ ᱵᱟᱵᱟ? ᱵᱟᱹᱦᱩ ᱜᱚ᱾ ᱪᱤᱠᱟᱹ ᱛᱮᱵᱮᱱ ᱞᱟᱹᱭ ᱠᱮᱭᱟ? ᱛᱷᱤᱨᱚᱜ ᱵᱮᱱ ᱵᱟᱹᱦᱩ ᱜᱚ, ᱛᱷᱤᱨᱚᱜ ᱵᱮᱱ᱾ ᱵᱟᱵᱟ, ᱦᱚᱯᱚᱱ ᱵᱮᱱ ᱫᱚ ᱠᱟᱹᱴᱤᱡ ᱵᱩᱡᱷᱟᱹᱣ ᱵᱮᱱ ᱥᱮ ᱵᱟᱵᱟ᱾ ᱦᱮᱸ ᱜᱚ᱾ ᱧᱩᱛ ᱧᱤᱫᱟᱹ ᱫᱚ ᱟᱞᱚᱭ ᱫᱟᱬᱟᱱ᱾ ᱦᱮᱸ ᱵᱟᱹᱦᱩ ᱜᱚ᱾ ᱦᱚᱯᱚᱱᱤᱧ ᱦᱮᱡ ᱠᱟᱱᱟ ᱪᱚ ᱥᱮ, ᱵᱷᱟᱹᱜᱤ ᱠᱚᱞᱤᱧ ᱵᱩᱡᱷᱟᱹᱣᱮᱭᱟ᱾ ᱢᱮᱛᱟᱭᱟ, ᱮ ᱵᱮᱴᱟ, ᱟᱢ ᱫᱚ ᱛᱟᱞᱟ ᱟᱫᱷᱟ ᱧᱤᱫᱟᱹ ᱥᱟᱶᱛᱟ ᱥᱟᱶᱛᱟ ᱠᱟᱛᱮ ᱟᱞᱚᱢ ᱫᱟᱬᱟᱱᱟ ᱵᱮᱴᱟ᱾ ᱵᱟᱹᱦᱩ ᱜᱤᱫᱽᱨᱟᱹ ᱡᱟᱦᱟᱸᱭ ᱢᱮᱛᱟᱢᱟ, ᱵᱟᱹᱦᱩ ᱢᱟᱱᱟ ᱵᱟᱨᱚᱱ ᱟᱸᱡᱚᱢ ᱦᱩᱭᱩᱜ ᱛᱟᱢᱟ᱾ ᱮ ᱜᱚ ᱵᱟᱹᱦᱩ, ᱵᱟᱹᱦᱩ ᱜᱚ, ᱢᱮᱱᱮᱫᱼᱟ ᱞᱤᱧ ᱟᱞᱚᱵᱮᱱ ᱵᱚᱛᱚᱨᱚᱜᱼᱟ᱾ ᱪᱚ, ᱚᱲᱟᱜ ᱵᱷᱤᱛᱨᱤ ᱨᱮ ᱜᱤᱛᱤᱡ ᱡᱤᱨᱟᱹᱜ ᱵᱮᱱ ᱟᱨ ᱟᱹᱞᱤᱧ ᱜᱮ ᱵᱟᱦᱨᱮ ᱥᱮᱫ ᱞᱤᱧ ᱛᱟᱦᱮᱱᱟ ᱵᱟᱹᱦᱩ ᱜᱚ᱾ ᱪᱚᱞᱚ᱾ ᱪᱚᱞᱚ, ᱚᱲᱟᱜ ᱪᱚᱞᱚ ᱵᱮᱱ ᱵᱟᱹᱦᱩ ᱜᱚ᱾ ᱥᱟᱱᱟᱢ ᱟᱹᱫᱤᱵᱟᱹᱥᱤ ᱠᱚ ᱢᱤᱫᱚᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱢᱤᱫ ᱡᱩᱢᱤᱫ ᱠᱟᱛᱮ ᱞᱟᱹᱲᱦᱟᱹᱭ ᱮᱛᱚᱦᱚᱵ ᱦᱩᱭᱩᱜ ᱛᱟᱵᱚᱱᱟ, ᱞᱟᱹᱲᱦᱟᱹᱭ᱾ ᱟᱨ ᱵᱟᱝᱠᱷᱟᱱ ᱟᱵᱚᱣᱟᱜ ᱥᱟᱱᱟᱢ ᱞᱮᱠᱟᱱ ᱥᱚᱝᱵᱤᱫᱷᱟᱱᱤᱠ ᱦᱚᱠ ᱟᱹᱭᱫᱟᱹᱨ ᱛᱟᱦᱮᱸ ᱠᱟᱛᱮ ᱨᱮᱦᱚᱸ ᱥᱟᱱᱟᱢ ᱞᱮᱠᱟᱱ ᱦᱚᱠ ᱟᱹᱭᱫᱟᱹᱨ ᱩᱱᱠᱩ ᱪᱷᱟᱹᱛᱤᱠ ᱡᱟᱹᱛᱤ ᱠᱚᱠᱚ ᱨᱮᱡ ᱪᱟᱵᱟ᱾ ᱱᱤᱯᱩ ᱡᱩᱫᱟᱹ ᱟᱵᱚᱱ ᱟᱹᱫᱤᱢ ᱨᱮᱱ ᱟᱹᱫᱤᱵᱟᱹᱥᱤ, ᱢᱟᱞᱚᱴ ᱪᱟᱞᱟᱜ ᱛᱟᱵᱚᱱᱟ ᱟᱵᱚᱱᱟᱜ ᱞᱟᱭᱼᱞᱟᱠᱪᱟᱨ, ᱡᱟᱹᱛᱤ ᱫᱷᱚᱨᱚᱢ᱾ ᱩᱱᱫᱚ ᱟᱵᱚ ᱟᱹᱫᱤᱵᱟᱹᱥᱤᱭᱟᱜ ᱪᱮᱫ ᱩᱯᱨᱩᱢ ᱜᱮ ᱵᱟᱝ ᱛᱟᱦᱮᱱ ᱛᱮ ᱟᱵᱚ ᱫᱚ ᱡᱷᱮᱜᱽᱲᱟ, ᱟᱵᱚ ᱫᱚ ᱡᱟᱡᱟᱵᱚᱨ ᱧᱩᱛᱩᱢ ᱛᱮᱠᱚ ᱪᱷᱟᱹᱴᱭᱟᱹᱨ ᱵᱚᱱᱟ᱾ ᱵᱟᱝ ᱦᱮᱢᱟᱞ, ᱵᱟᱝ᱾ ᱟᱵᱚ ᱜᱮᱵᱚᱱ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ, ᱱᱚᱣᱟ ᱥᱤᱧᱚᱛ ᱫᱤᱥᱚᱢ ᱨᱮᱱ ᱵᱩᱱᱤᱭᱟᱹᱫᱤ ᱟᱹᱫᱤᱢ ᱡᱟᱹᱛᱤ᱾ ᱛᱟᱦᱮᱸ ᱠᱟᱱ ᱛᱟᱵᱚᱱᱟ ᱡᱚᱭ ᱪᱟᱢᱯᱟ ᱠᱚᱭᱱᱟ ᱵᱟᱫᱚᱞᱤ, ᱱᱤᱨᱤ ᱱᱤᱛᱤ ᱨᱟᱡᱽᱜᱟᱲ᱾ ᱱᱚᱣᱟ ᱜᱮ ᱠᱚ ᱠᱚᱨᱟᱣ ᱠᱤᱱᱟ᱾ ᱟᱵᱚ ᱫᱚᱵᱚᱱ ᱪᱷᱩᱰᱟᱹᱨ ᱮᱱᱟ᱾ ᱟᱵᱚᱣᱟᱜ ᱫᱚ ᱠᱷᱟᱹᱞᱤ ᱛᱮᱭᱟᱨ ᱛᱟᱦᱮᱸᱭᱮᱱᱟ ᱢᱤᱫ ᱱᱟᱜᱟᱢ᱾ ᱦᱳᱭ, ᱦᱮᱢᱟᱞ ᱟᱨ ᱢᱟᱥᱴᱟᱨ᱾ ᱚᱱᱟ ᱛᱮᱜᱮ ᱥᱮ ᱱᱤᱛᱚᱜ ᱦᱚᱸ ᱟᱵᱚ ᱠᱷᱮᱨᱣᱟᱞ ᱠᱚᱣᱟᱜ ᱢᱚᱱ ᱚᱱᱛᱚᱨ ᱨᱮ ᱛᱟᱨ ᱠᱚ ᱟᱸᱫᱳᱲᱚᱜ ᱜᱮᱭᱟ ᱚᱱᱟ ᱱᱟᱜᱟᱢ ᱥᱮᱨᱮᱧ᱾ ᱱᱟᱜᱟᱢ ᱥᱮᱨᱮᱧ? ᱦᱳᱭ᱾ ᱚᱠᱚᱭ ᱠᱚᱣᱟᱜ ᱫᱷᱤᱨᱤ ᱜᱟᱲᱟ ᱫᱚ, ᱚᱠᱚᱭ ᱠᱚᱣᱟᱜ ᱪᱟᱹᱭ ᱪᱟᱢᱯᱟ᱾ ᱠᱚᱭᱱᱟ ᱵᱟᱫᱚᱞᱤ, ᱪᱮᱛᱮ ᱠᱷᱟᱹᱛᱤᱨ ᱵᱚᱱ ᱵᱟᱹᱜᱤᱭᱟᱫᱟ᱾ ᱠᱟᱹᱦᱱᱤ ᱨᱟᱹᱲᱮᱢ ᱟᱸᱡᱚᱢᱟᱜ ᱵᱚᱱᱟ ᱥᱤᱸᱜᱤᱫᱟᱹᱭ, ᱟᱹᱰᱤ ᱫᱩᱠᱷᱟᱹᱞᱤ ᱠᱟᱹᱦᱱᱤ ᱨᱟᱹᱲᱮᱢ ᱟᱸᱡᱚᱢᱟᱜ ᱵᱚᱱᱟ᱾ ᱢᱟᱥᱴᱟᱨ, ᱫᱩᱠᱷᱟᱹᱞᱤ ᱡᱤᱭᱚᱱ ᱠᱟᱹᱦᱱᱤ ᱠᱟᱱ ᱨᱮᱦᱚᱸ, ᱱᱟᱜᱟᱢ ᱡᱤᱭᱚᱱ ᱠᱟᱹᱦᱱᱤ ᱠᱟᱱ ᱨᱮᱦᱚᱸ, ᱱᱚᱣᱟ ᱜᱮᱛᱚ ᱥᱟᱹᱨᱤ ᱩᱛᱟᱹᱨ ᱡᱤᱭᱚᱱ ᱱᱟᱜᱟᱢ ᱪᱤᱛᱟᱹᱨ ᱫᱚ᱾ ᱢᱤᱫ ᱚᱠᱛᱚ ᱫᱚ ᱟᱵᱚ ᱟᱹᱫᱤᱵᱟᱹᱥᱤ ᱠᱚᱜᱮ ᱱᱚᱣᱟ ᱥᱤᱧᱚᱛ ᱫᱤᱥᱚᱢ ᱨᱮᱱ ᱨᱟᱡᱽ ᱵᱚᱱ ᱛᱟᱦᱮᱸ ᱠᱟᱱᱟ᱾ ᱦᱳᱭ᱾ ᱪᱟᱹᱭ, ᱪᱟᱢᱯᱟ, ᱵᱟᱫᱚᱞᱤ, ᱠᱷᱟᱭᱨᱤ ᱜᱟᱲ, ᱮᱢᱟᱱ ᱮᱢᱟᱱ ᱨᱟᱡᱽᱜᱟᱲ ᱠᱚᱫᱚ ᱟᱵᱚᱣᱟᱜ ᱜᱮ ᱛᱟᱦᱮᱸ ᱠᱟᱱᱟ᱾ ᱦᱳᱭ, ᱩᱱᱠᱩ ᱵᱟᱭᱨᱮ ᱠᱷᱚᱱ ᱦᱤᱥᱟᱹ ᱵᱟᱭᱨᱤ ᱠᱚᱠᱚ ᱦᱮᱡ ᱮᱱᱛᱮ ᱟᱵᱚ ᱟᱨᱡᱟᱣ ᱫᱷᱚᱱ ᱫᱩᱨᱤᱵ ᱪᱮᱛᱟᱱ ᱨᱮ ᱞᱟᱞᱚᱪ ᱥᱤᱨᱡᱟᱹᱣ ᱮᱱ ᱛᱟᱠᱚᱣᱟ᱾ ᱢᱤᱫ ᱢᱤᱫ ᱛᱮ ᱥᱟᱱᱟᱢᱟᱜ ᱠᱚ ᱥᱤᱵᱟᱹᱲ ᱪᱟᱵᱟ ᱠᱮᱫ ᱛᱟᱵᱚᱱᱟ᱾ ᱟᱵᱚ ᱫᱚ ᱟᱹᱫᱤᱢ ᱨᱮᱱ ᱟᱹᱫᱤᱵᱟᱹᱥᱤ, ᱟᱵᱚ ᱜᱮᱛᱚ ᱵᱩᱱᱤᱭᱟᱹᱫᱤ᱾ ᱱᱚᱣᱟ ᱯᱷᱩᱨᱜᱟᱹᱞ ᱫᱤᱥᱚᱢ ᱨᱮ ᱥᱟᱡᱟᱣ ᱠᱮᱫ ᱵᱚᱱᱟ ᱠᱚ ᱥᱮ ᱠᱚ ᱛᱮᱭᱟᱨ ᱠᱮᱫ ᱵᱚᱱᱟ ᱟᱵᱚ ᱜᱮ ᱢᱤᱫ ᱠᱚᱠᱚᱭ ᱡᱩᱜᱤ᱾ ᱴᱷᱤᱠ ᱫᱟᱹᱭ, ᱱᱚᱣᱟ ᱫᱚ ᱟᱹᱰᱤ ᱦᱟᱦᱟᱲᱟ ᱱᱟᱜᱟᱢ ᱪᱤᱛᱟᱹᱨ᱾ ᱦᱳᱭ᱾ ᱦᱟᱦᱟᱲᱟ ᱪᱤᱛᱟᱹᱨ ᱠᱟᱱ ᱨᱮᱦᱚᱸ ᱱᱚᱣᱟ ᱜᱮ ᱵᱟᱥᱛᱚᱵ ᱥᱟᱹᱨᱤ ᱪᱤᱛᱟᱹᱨ ᱠᱟᱱᱟ ᱦᱮᱢᱟᱞ᱾ ᱟᱵᱚ ᱥᱮᱫᱟᱭ ᱠᱷᱚᱱ ᱱᱤᱛ ᱦᱟᱹᱵᱤᱡ ᱛᱮ ᱟᱵᱚ ᱟᱹᱫᱤᱵᱟᱹᱥᱤ ᱠᱚ, ᱟᱵᱚ ᱥᱟᱱᱟᱢ ᱩᱱᱠᱩ ᱵᱟᱹᱭᱨᱤ ᱠᱚ ᱢᱤᱫ ᱢᱤᱫ ᱛᱮ ᱥᱟᱱᱟᱢᱟᱜ ᱠᱚ ᱨᱮᱡ ᱪᱟᱵᱟᱭᱮᱫ ᱵᱚᱱᱟ᱾ ᱦᱚᱸ, ᱠᱷᱟᱹᱞᱤ ᱥᱤᱥᱴᱮᱢ ᱢᱮᱱᱫᱚ ᱫᱷᱚᱨᱚᱱ ᱛᱮᱫ ᱵᱚᱫᱚᱞ ᱟᱠᱟᱱᱟ᱾ ᱪᱮᱫ ᱪᱮᱫ ᱠᱚ ᱵᱚᱫᱚᱞ ᱟᱠᱟᱱᱟ? ᱦᱚᱸ, ᱥᱮᱫᱟᱭ ᱨᱮᱱ ᱵᱟᱹᱭᱨᱤ ᱠᱚᱫᱚ ᱟᱠᱚᱣᱟᱜ ᱦᱚᱲᱢᱚ ᱫᱟᱲᱮ ᱛᱮ ᱡᱚᱵᱚᱨ ᱛᱮ ᱟᱵᱚ ᱪᱮᱛᱟᱱ ᱱᱟᱦᱟᱪᱟᱨ ᱠᱟᱛᱮ ᱟᱵᱚ ᱢᱤᱫ ᱢᱤᱫ ᱛᱮ ᱥᱟᱱᱟᱢᱟᱜ ᱠᱚ ᱥᱤᱵᱟᱹᱲ ᱪᱟᱵᱟᱭᱮᱫ ᱵᱚᱱ᱾ ᱟᱨ ᱱᱤᱛᱚᱜ ᱱᱟᱦᱟᱜ ᱨᱮᱱ ᱡᱟᱦᱟᱸᱭ ᱵᱟᱹᱭᱨᱤ ᱠᱚ, ᱩᱱᱠᱩ ᱫᱚ ᱟᱠᱚᱣᱟᱜ ᱚᱱᱟ ᱵᱩᱫᱽᱫᱷᱤ ᱫᱟᱲᱮ ᱛᱮ ᱪᱷᱚᱞᱮ ᱵᱚᱞᱮ ᱛᱮ ᱟᱵᱚ ᱥᱟᱱᱟᱢᱟᱜ ᱠᱚ ᱥᱤᱵᱟᱹᱲ ᱪᱟᱵᱟᱭᱮᱫ ᱵᱚᱱ᱾ ᱢᱟᱥᱴᱟᱨ, ᱱᱚᱣᱟ ᱫᱚ ᱟᱹᱰᱤ ᱥᱟᱹᱨᱤ ᱩᱛᱟᱹᱨ ᱠᱟᱛᱷᱟᱢ ᱞᱟᱹᱭ ᱠᱟᱫᱟ᱾ ᱪᱮᱫᱟᱜ ᱥᱮ ᱩᱱᱠᱩ ᱮᱴᱟᱜ ᱮᱴᱟᱜ ᱪᱷᱟᱹᱛᱤᱠ ᱡᱟᱹᱛᱤ ᱠᱚᱫᱚ ᱱᱤᱛ ᱨᱮᱦᱚᱸ ᱟᱵᱚ ᱟᱹᱫᱤᱵᱟᱹᱥᱤ ᱦᱚᱲ ᱫᱚ ᱟᱹᱰᱤ ᱞᱮᱞᱦᱟ, ᱟᱹᱰᱤ ᱩᱫᱟᱹᱨ, ᱟᱹᱰᱤ ᱢᱩᱨᱩᱠ ᱠᱚ ᱢᱚᱱᱮᱭᱮᱫ ᱵᱚᱱ ᱛᱮ ᱡᱟᱦᱟᱸ ᱞᱮᱠᱟᱱ ᱠᱟᱛᱷᱟ ᱵᱟᱛᱟ ᱛᱮᱜᱮ ᱱᱤᱛ ᱦᱚᱸᱠᱚ ᱨᱚᱲ ᱱᱤᱥᱩᱱᱮᱫ ᱵᱚᱱᱟ᱾ ᱦᱚᱨ ᱵᱤᱨ ᱨᱮ ᱟᱵᱚᱨᱮᱱ ᱦᱚᱯᱚᱱ ᱮᱨᱟ ᱢᱤᱥᱨᱟ ᱠᱚᱣᱟᱜ ᱫᱷᱚᱨᱚᱢ ᱥᱤᱵᱟᱹᱲ ᱠᱟᱛᱮ ᱢᱩᱪᱟᱹᱫ ᱨᱮ ᱜᱚᱡ ᱦᱚᱸᱠᱚ ᱜᱚᱡ ᱩᱛᱟᱹᱨᱮᱫ ᱠᱚᱣᱟ᱾ ᱟᱨ ᱚᱱᱟ ᱨᱮᱱᱟᱜ ᱥᱟᱦᱚᱥ ᱫᱟᱲᱮ ᱠᱚ ᱧᱟᱢ ᱮᱫᱟ ᱚᱠᱟ ᱞᱮᱠᱟᱨᱮ ᱵᱟᱲᱟᱭᱟᱵᱤᱱ? ᱚᱠᱟ ᱞᱮᱠᱟ? ᱟᱵᱚ ᱟᱹᱫᱤᱵᱟᱹᱥᱤ ᱠᱚ ᱢᱤᱫ ᱡᱩᱢᱤᱫ ᱵᱟᱹᱱᱩᱜ ᱵᱚᱱ ᱠᱷᱟᱹᱛᱤᱨ᱾ ᱮᱠᱫᱚᱢ, ᱮᱠᱫᱚᱢ ᱴᱷᱤᱠ ᱠᱟᱛᱷᱟᱢ ᱞᱟᱹᱭ ᱠᱮᱫᱟ ᱥᱤᱸᱜᱤᱫᱟᱹᱭ᱾ ᱢᱤᱫ ᱡᱩᱢᱤᱫ, ᱱᱚᱣᱟ ᱢᱤᱫ ᱡᱩᱢᱤᱫ ᱞᱟᱹᱜᱤᱫ ᱛᱮᱦᱚᱸ ᱟᱵᱚ ᱟᱹᱫᱤᱵᱟᱹᱥᱤ ᱠᱚ ᱛᱟᱞᱟᱨᱮ ᱟᱭᱢᱟ ᱞᱮᱠᱟᱱ ᱦᱤᱸᱥᱟᱹ ᱥᱩᱭᱟᱹ, ᱦᱤᱥᱠᱟᱹ ᱥᱮᱸᱜᱮᱞ ᱥᱤᱨᱡᱟᱹᱣ ᱠᱟᱛᱮ ᱟᱵᱚ ᱛᱟᱞᱟᱨᱮ ᱟᱭᱢᱟ ᱞᱮᱠᱟᱱᱟᱜ ᱵᱷᱮᱯᱮᱜᱮᱫ ᱛᱮᱭᱟᱨ ᱠᱟᱛᱮ ᱱᱤᱛᱚᱜ ᱟᱹᱫᱤᱵᱟᱹᱥᱤ ᱠᱚᱣᱟᱜ ᱢᱤᱫ ᱡᱩᱢᱤᱫ ᱵᱷᱤᱸᱫᱟᱹᱲ ᱮᱫᱟ᱾ ᱮᱠᱫᱚᱢ ᱴᱷᱤᱠ ᱠᱟᱛᱷᱟᱢ ᱞᱟᱹᱭ ᱠᱟᱫᱟ᱾ ᱟᱨ ᱱᱚᱝᱠᱟᱱ ᱚᱠᱛᱚ ᱨᱮᱜᱮ ᱛᱚ ᱟᱵᱚ ᱚᱛ ᱦᱟᱥᱟ ᱥᱟᱱᱟᱢ ᱠᱚ ᱨᱮᱡ ᱮᱫ ᱵᱚᱱ ᱛᱮ ᱟᱵᱚ ᱚᱱᱟ ᱵᱤᱨ ᱵᱩᱨᱩ ᱠᱷᱚᱱ ᱦᱚᱸᱠᱚ ᱞᱟᱜᱟ ᱰᱤᱜᱽᱞᱟᱹᱣ ᱮᱫ ᱵᱚᱱᱟ ᱠᱚ᱾ ᱴᱷᱤᱠ ᱜᱮ, ᱱᱚᱣᱟ ᱫᱚ ᱮᱠᱫᱚᱢ ᱥᱟᱹᱨᱤ ᱩᱛᱟᱹᱨ ᱠᱟᱛᱷᱟ᱾ ᱪᱮᱫᱟᱜ ᱥᱮ ᱥᱟᱱᱟᱢ ᱠᱚᱜᱮ ᱛᱚ ᱢᱮᱫ ᱥᱟᱢᱟᱝ ᱨᱮᱵᱚᱱ ᱧᱮᱞ ᱧᱟᱢ ᱮᱫᱟ ᱡᱮ ᱫᱮᱣᱪᱟ ᱯᱟᱪᱟᱢᱤ ᱨᱮ ᱠᱚᱭᱞᱟ ᱠᱷᱟᱫᱟᱱ ᱠᱷᱟᱹᱛᱤᱨ ᱥᱟᱱᱟᱢ ᱟᱹᱫᱤᱵᱟᱹᱥᱤ ᱠᱚ ᱞᱟᱜᱟᱭᱮᱫ ᱵᱚᱱᱟ᱾ ᱱᱚᱛᱮ ᱟᱡᱚᱫᱤᱭᱟᱹ ᱵᱩᱨᱩ ᱨᱮᱱᱟᱜ ᱵᱤᱨ ᱵᱩᱨᱩ ᱢᱟᱜ ᱴᱟᱺᱰᱤ ᱠᱟᱛᱮ ᱟᱵᱚᱣᱟᱜ ᱚᱛ ᱦᱟᱥᱟ ᱡᱟᱭᱜᱟ ᱪᱮᱛᱟᱱ ᱨᱮᱜᱮ ᱦᱩᱲᱜᱟᱹ ᱯᱟᱣᱟᱨ ᱯᱨᱚᱡᱮᱠᱴ ᱵᱮᱱᱟᱣ ᱨᱮᱱᱟᱜ ᱠᱚ ᱨᱤᱠᱟᱹᱣ ᱠᱟᱫᱟ᱾ ᱟᱨᱦᱚᱸ ᱱᱚᱛᱮ ᱵᱤᱨ ᱫᱤᱥᱚᱢ ᱨᱮ ᱟᱵᱚᱣᱟᱜ ᱚᱛ ᱦᱟᱥᱟ ᱡᱟᱭᱜᱟ ᱪᱮᱛᱟᱱ ᱨᱮᱜᱮ ᱢᱚᱭᱩᱨᱵᱷᱚᱸᱡᱽ ᱨᱮᱱᱟᱜ ᱨᱤᱥᱳᱨᱴ ᱵᱮᱱᱟᱣ ᱞᱟᱹᱜᱤᱫ ᱠᱚ ᱤᱭᱟᱹ ᱠᱟᱫᱟ᱾ ᱟᱵᱚᱣᱟᱜ ᱫᱷᱚᱨᱚᱢ ᱜᱟᱲ ᱢᱮᱱᱫᱚ ᱞᱩᱜᱩᱵᱩᱨᱩ ᱜᱷᱟᱱᱴᱟ ᱵᱟᱲᱮ, ᱚᱸᱰᱮ ᱩᱱᱠᱩ ᱪᱷᱟᱹᱛᱤᱠ ᱡᱟᱹᱛᱤ ᱟᱠᱚᱨᱮᱱ ᱵᱚᱸᱜᱟ ᱵᱩᱨᱩ ᱫᱚᱲᱚᱢ ᱠᱟᱛᱮ ᱟᱵᱚᱣᱟᱜ ᱚᱛ ᱦᱟᱥᱟ ᱡᱚᱵᱚᱨ ᱫᱚᱠᱷᱚᱞ ᱠᱚ ᱮᱦᱚᱵ ᱠᱟᱫᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱠᱷᱟᱹᱞᱤ ᱟᱵᱚ ᱟᱹᱫᱤᱵᱟᱹᱥᱤᱭᱟᱜ ᱚᱛ ᱦᱟᱥᱟ ᱪᱮᱛᱟᱱ ᱨᱮᱜᱮ ᱩᱱᱠᱩ ᱪᱷᱟᱹᱛᱤᱠ ᱡᱟᱹᱛᱤᱭᱟᱜ ᱢᱮᱫ ᱫᱚ ᱰᱷᱟᱝᱚᱜ ᱠᱟᱱ ᱛᱟᱠᱚᱣᱟ? ᱚᱱᱟ ᱫᱚ ᱟᱵᱚᱣᱟᱜ ᱱᱟᱜᱟᱢ ᱟᱵᱚ ᱵᱟᱵᱚᱱ ᱵᱟᱲᱟᱭ ᱠᱷᱟᱹᱛᱤᱨ ᱦᱮᱢᱟᱞ᱾ ᱟᱵᱚᱣᱟᱜ ᱱᱟᱜᱟᱢ? ᱦᱳᱭ, ᱟᱵᱚᱣᱟᱜ ᱱᱟᱜᱟᱢ᱾ ᱡᱟᱦᱟᱸᱭ ᱡᱟᱹᱛᱤ ᱟᱡᱟᱜ ᱱᱟᱜᱟᱢ ᱟᱡ ᱜᱮ ᱵᱟᱭ ᱵᱟᱲᱟᱭᱟ, ᱩᱱᱤ ᱡᱟᱹᱛᱤᱭᱟᱜ ᱫᱚ ᱛᱤᱥ ᱨᱮᱦᱚᱸ ᱩᱛᱱᱟᱹᱣ ᱞᱟᱦᱟᱱᱛᱤ ᱫᱚ ᱵᱟᱝ ᱦᱩᱭᱩᱜᱼᱟ ᱦᱮᱢᱟᱞ, ᱛᱤᱥ ᱨᱮᱦᱚᱸ ᱵᱟᱝ ᱦᱩᱭᱩᱜᱼᱟ᱾ ᱦᱚᱸ, ᱟᱵᱚ ᱟᱭᱢᱟ ᱱᱤᱛᱚᱜ ᱜᱮ ᱟᱹᱫᱤᱵᱟᱹᱥᱤ ᱵᱟᱵᱚᱱ ᱵᱟᱲᱟᱭᱟ᱾ ᱵᱷᱟᱨᱚᱛ ᱥᱚᱝᱵᱤᱫᱷᱟᱱ ᱨᱮᱱᱟᱜ ᱟᱨᱴᱤᱠᱮᱞ 2 ᱟᱨ 244 ᱠᱷᱚ ᱟᱨ 275 ᱫᱷᱟᱨᱟ ᱨᱮ ᱪᱮᱫ ᱪᱮᱫ ᱟᱹᱭᱤᱱ ᱠᱟᱹᱱᱩᱱ ᱢᱮᱱᱟᱜ ᱟᱠᱟᱫ ᱢᱮᱱᱛᱮ ᱟᱵᱚᱱ ᱵᱟᱵᱚᱱ ᱵᱟᱲᱟᱭᱟ᱾ ᱵᱷᱟᱨᱚᱛ ᱥᱚᱝᱵᱤᱫᱷᱟᱱ ᱨᱮᱱᱟᱜ ᱯᱷᱤᱯᱛᱷ ᱮᱱᱰ ᱥᱤᱠᱥᱛᱷ ᱥᱤᱰᱩᱞ ᱮᱨᱤᱭᱟ ᱨᱮ ᱟᱵᱚᱣᱟᱜ ᱪᱮᱫ ᱪᱮᱫ ᱦᱚᱠ ᱟᱹᱭᱫᱟᱹᱨ ᱢᱮᱱᱟᱜᱼᱟ ᱢᱮᱱᱛᱮ᱾ ᱮᱠᱫᱚᱢ ᱴᱷᱤᱠᱮᱢ ᱞᱟᱹᱭ ᱠᱮᱫᱟ᱾ ᱟᱨ ᱚᱱᱟ ᱠᱷᱚᱱ ᱟᱹᱰᱤ ᱦᱟᱦᱟᱲᱟ ᱟᱨ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱟᱵᱚ ᱟᱹᱫᱤᱵᱟᱹᱥᱤ ᱠᱚ ᱟᱵᱚ ᱜᱮ ᱵᱟᱝ ᱵᱚᱱ ᱵᱟᱲᱟᱭᱟ ᱱᱚᱣᱟ ᱯᱷᱚᱨᱮᱥᱴ ᱨᱟᱭᱤᱴ ᱮᱠᱴ ᱫᱚ ᱪᱮᱫ ᱠᱟᱱᱟ ᱢᱮᱱᱛᱮ᱾ ᱥᱤᱝᱫᱟᱹᱭ, ᱱᱚᱣᱟ ᱫᱚ ᱟᱹᱰᱤ ᱥᱟᱹᱨᱤ ᱩᱛᱟᱹᱨ ᱠᱟᱛᱷᱟᱢ ᱥᱟᱵ ᱨᱟᱠᱟᱵ ᱠᱟᱫᱟ ᱥᱤᱝᱫᱟᱹᱭ᱾ ᱟᱹᱰᱤ ᱥᱟᱹᱨᱤ ᱩᱛᱟᱹᱨ ᱠᱟᱛᱷᱟ᱾ ᱰᱤᱰᱷᱮᱛ ᱦᱚᱲ ᱵᱟᱲᱟᱭ ᱵᱟᱹᱱᱩᱜ ᱛᱟᱵᱚᱱᱟ ᱯᱷᱚᱨᱮᱥᱴ ᱨᱟᱭᱤᱴ ᱮᱠᱴ ᱨᱮᱭᱟᱜ ᱠᱟᱛᱷᱟ, ᱡᱟᱦᱟᱸ ᱫᱚ 2006 ᱥᱟᱞ ᱨᱮ ᱵᱚᱱᱟᱫᱷᱤᱠᱟᱨ ᱟᱭᱤᱱ ᱨᱮ ᱯᱩᱥᱴᱟᱹ ᱯᱩᱥᱴᱟᱹ ᱚᱞ ᱢᱮᱱᱟᱜᱼᱟ ᱡᱮ ᱟᱹᱫᱤᱵᱟᱹᱥᱤ ᱮᱞᱟᱠᱟ ᱠᱚᱨᱮᱱᱟᱜ ᱵᱤᱨ ᱵᱩᱨᱩ, ᱫᱟᱨᱮ ᱱᱟᱹᱲᱤ, ᱜᱟᱰᱟ ᱢᱩᱰᱩ, ᱱᱚᱣᱟ ᱠᱚᱨᱮᱱᱟᱜ ᱦᱚᱠ ᱟᱹᱭᱫᱟᱹᱨ ᱫᱚ ᱚᱱᱟ ᱠᱚ ᱮᱞᱟᱠᱟ ᱠᱚᱨᱮᱱ ᱦᱚᱲᱟᱜ ᱜᱮ ᱠᱟᱱᱟ᱾ ᱮᱠᱫᱚᱢ, ᱮᱠᱫᱚᱢ ᱴᱷᱤᱠ ᱠᱟᱛᱷᱟᱢ ᱞᱟᱹᱭ ᱠᱮᱫᱟ, ᱴᱷᱤᱠ ᱠᱟᱛᱷᱟᱢ ᱞᱟᱹᱭ ᱠᱮᱫᱟ ᱦᱮᱢᱟᱞ᱾ ᱚᱱᱟ ᱵᱤᱨ ᱢᱩᱞᱩᱠ ᱪᱟᱠᱨᱮ ᱨᱮ ᱱᱤᱛᱚᱜ ᱟᱵᱚ ᱥᱟᱱᱟᱢ ᱦᱚᱲ ᱩᱭᱦᱟᱹᱨ ᱵᱷᱟᱵᱽᱱᱟ ᱞᱟᱜᱟᱣ ᱵᱚᱱᱟ ᱟᱨ ᱛᱮᱭᱟᱨ ᱨᱟᱠᱟᱵ ᱞᱟᱜᱟᱣ ᱵᱚᱱᱟ᱾ ᱚᱱᱟ ᱫᱚ ᱦᱩᱭᱩᱜ ᱠᱟᱱᱟ ᱜᱨᱟᱢ ᱥᱚᱵᱷᱟ᱾ ᱜᱨᱟᱢ ᱥᱚᱵᱷᱟ? ᱮᱠᱫᱚᱢ ᱜᱨᱟᱢ ᱥᱚᱵᱷᱟ᱾ ᱜᱨᱟᱢ ᱥᱚᱵᱷᱟ ᱨᱮᱱᱟᱜ ᱟᱹᱭᱤᱱ ᱠᱟᱹᱱᱩᱱ ᱨᱮ ᱥᱟᱯᱷᱟ ᱥᱟᱹᱯᱷᱤ ᱚᱞ ᱢᱮᱱᱟᱜ ᱟᱠᱟᱫᱟ᱾ ᱚᱱᱟ ᱟᱹᱫᱤᱵᱟᱹᱥᱤ ᱡᱟᱦᱟᱸ ᱥᱟᱸᱜᱮ ᱠᱚ ᱛᱟᱦᱮᱱᱟ, ᱚᱱᱟ ᱮᱞᱟᱠᱟ ᱨᱮᱱᱟᱜ ᱵᱤᱨ ᱵᱩᱨᱩ, ᱫᱟᱨᱮ ᱱᱟᱹᱲᱤ, ᱚᱛ ᱦᱟᱥᱟ, ᱚᱱᱟ ᱠᱚᱫᱚ ᱩᱱᱠᱩ ᱜᱨᱟᱢ ᱥᱚᱵᱷᱟ ᱨᱮᱱ ᱦᱚᱲ ᱜᱮᱠᱚ ᱨᱩᱠᱷᱤᱭᱟᱹ ᱫᱚᱦᱚᱭᱟ᱾ ᱢᱮᱱᱠᱷᱟᱱ ᱚᱱᱟ ᱮᱞᱟᱠᱟ ᱨᱮ ᱡᱟᱦᱟᱸ ᱡᱩᱫᱤ ᱱᱟᱣᱟᱱᱟᱜ ᱯᱨᱚᱡᱮᱠᱴ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱩᱱᱠᱩ ᱜᱮᱠᱚ ᱜᱚᱴᱟ ᱵᱩᱴᱟᱹᱭᱟ᱾ ᱢᱮᱱᱠᱷᱟᱱ ᱟᱵᱚ ᱫᱚ ᱜᱨᱟᱢ ᱥᱚᱵᱷᱟ ᱵᱟᱵᱚᱱ ᱛᱮᱭᱟᱨ ᱠᱟᱛᱮ ᱩᱱᱠᱩ ᱵᱤᱫᱮᱥᱤ ᱠᱚᱨᱯᱳᱨᱮᱴ ᱠᱳᱢᱯᱟᱱᱤ ᱫᱚ ᱮᱱᱠᱷᱟᱱ ᱥᱚᱨᱠᱟᱨᱟᱜ ᱢᱚᱫᱚᱫ ᱛᱮ ᱟᱵᱚᱣᱟᱜ ᱚᱛ ᱦᱟᱥᱟ ᱪᱮᱛᱟᱱ ᱨᱮ ᱡᱚᱵᱚᱨ ᱫᱚᱠᱷᱚᱞ ᱥᱮ ᱟᱠᱚ ᱠᱩᱥᱤ ᱠᱟᱹᱢᱤ ᱠᱚ ᱮᱦᱚᱵ ᱟᱠᱟᱫᱟ᱾ ᱢᱮᱱᱠᱷᱟᱱ ᱱᱚᱝᱠᱟᱱ ᱟᱹᱫᱤᱵᱟᱹᱥᱤ ᱠᱚ ᱢᱩᱦᱤᱢ ᱦᱟᱞᱚᱛ ᱧᱮᱞ ᱠᱟᱛᱮ ᱟᱵᱚ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱢᱟ ᱞᱟᱹᱭ ᱛᱟᱵᱚᱱ ᱯᱮ᱾ ᱚᱱᱟ ᱠᱚ ᱮᱞᱟᱠᱟ ᱦᱚᱸᱛᱚ ᱟᱵᱚ ᱱᱤᱛᱚᱜ ᱡᱚᱛᱚ ᱠᱚ ᱢᱟᱞᱚᱴ ᱪᱟᱵᱟᱭᱮᱫ ᱛᱟᱵᱚᱱᱟ᱾ ᱮᱠᱫᱚᱢ ᱴᱷᱤᱠᱮᱢ ᱞᱟᱹᱭ ᱠᱮᱫᱟ᱾ ᱢᱮᱱᱠᱷᱟᱱ ᱪᱮᱫ ᱵᱚᱱ ᱪᱤᱠᱟᱹᱭᱟ? ᱢᱟᱥᱴᱟᱨ ᱟᱨ ᱦᱮᱢᱟᱞ, ᱟᱹᱫᱤᱵᱟᱹᱥᱤ ᱠᱚ ᱱᱚᱝᱠᱟ ᱢᱩᱦᱤᱢ ᱦᱟᱞᱚᱛ ᱧᱮᱞ ᱠᱟᱛᱮ ᱟᱵᱚ ᱪᱮᱫ ᱪᱤᱠᱟᱹ ᱞᱟᱜᱟᱣ ᱵᱚᱱᱟ? ᱚᱱᱟ ᱥᱟᱶᱛᱮ ᱵᱟᱲᱟᱭ ᱞᱟᱜᱟᱣ ᱵᱚᱱᱟ CNT SPT act ᱨᱮᱭᱟᱜ ᱠᱟᱛᱷᱟ, ᱡᱟᱦᱟᱸ ᱫᱚ ᱟᱵᱚᱨᱮᱱ ᱦᱩᱞᱜᱟᱹᱨᱤᱭᱟᱹ ᱠᱚ ᱵᱨᱤᱴᱤᱥ ᱥᱚᱨᱠᱟᱨ ᱵᱤᱨᱩᱫᱽ ᱨᱮ ᱞᱟᱹᱲᱦᱟᱹᱭ ᱠᱟᱛᱮ, ᱵᱨᱤᱴᱤᱥ ᱥᱚᱨᱠᱟᱨ ᱵᱚᱛᱚᱨ ᱛᱮ ᱛᱷᱟᱨ ᱛᱷᱟᱨᱟᱣ ᱦᱚᱪᱚ ᱠᱟᱛᱮ, ᱥᱟᱶᱛᱟᱞ ᱯᱚᱨᱜᱚᱱᱟ ᱪᱷᱳᱴᱳᱱᱟᱜᱽᱯᱩᱨ ᱮᱞᱟᱠᱟ ᱠᱚᱫᱚ ᱟᱵᱚ ᱟᱹᱫᱤᱵᱟᱹᱥᱤᱭᱟᱜ ᱠᱟᱱᱟ ᱢᱮᱱᱛᱮ ᱟᱹᱭᱤᱱ ᱮ ᱛᱚᱞ ᱦᱚᱴᱚ ᱞᱮᱫᱟ᱾ ᱢᱮᱱᱠᱷᱟᱱ ᱢᱮᱱᱠᱷᱟᱱ ᱚᱱᱟ ᱠᱚ ᱮᱞᱟᱠᱟ ᱦᱚᱸ ᱱᱤᱛᱚᱜ ᱩᱱᱠᱩ ᱵᱟᱹᱭᱨᱤ ᱠᱚᱠᱚ ᱢᱤᱫ ᱢᱤᱫ ᱛᱮ ᱥᱟᱱᱟᱢᱟᱜ ᱠᱚ ᱨᱮᱡ ᱪᱟᱵᱟᱭᱮᱫ ᱠᱟᱱᱟ, ᱢᱟᱞᱚᱴ ᱪᱟᱵᱟᱜ ᱠᱟᱱ ᱛᱟᱵᱚᱱᱟ᱾ ᱢᱟᱥᱴᱟᱨ᱾ ᱦᱚᱸ, ᱚᱱᱟ ᱠᱷᱟᱹᱛᱤᱨ ᱤᱧ ᱢᱮᱱᱫᱟ, ᱟᱵᱚ ᱱᱤᱛᱚᱜ ᱫᱚ ᱢᱤᱫᱚᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ᱾ ᱟᱨ ᱢᱤᱫ ᱡᱩᱢᱤᱫ ᱠᱟᱛᱮ ᱱᱤᱛᱚᱜ ᱯᱤᱲ ᱠᱮ ᱯᱤᱲ, ᱢᱩᱞᱩᱠ ᱠᱮ ᱢᱩᱞᱩᱠ, ᱴᱟᱠᱮᱨ ᱠᱮ ᱴᱟᱠᱮᱨ ᱟᱵᱚ ᱚᱱᱟ ᱜᱨᱟᱢ ᱥᱚᱵᱷᱟ ᱛᱮᱭᱟᱨ ᱨᱟᱠᱟᱵ ᱞᱟᱜᱟᱣ ᱵᱚᱱᱟ᱾ ᱦᱳᱭ ᱢᱟᱥᱴᱟᱨ, ᱮᱱᱠᱷᱟᱱ ᱟᱵᱚᱣᱟᱜ ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ, ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ ᱟᱵᱚ ᱫᱚ ᱟᱸᱫᱳᱲ ᱞᱟᱜᱟᱣ ᱵᱚᱱᱟ᱾ ᱞᱟᱹᱠᱛᱤ ᱨᱮ ᱞᱟᱹᱲᱦᱟᱹᱭᱟᱵᱚᱱ, ᱞᱟᱹᱲᱦᱟᱹᱭ! ᱦᱳᱭ, ᱞᱟᱹᱲᱦᱟᱹᱭᱟᱵᱚᱱ, ᱞᱟᱹᱲᱦᱟᱹᱭ! ᱩᱨᱜᱩᱢ! ᱚᱱᱟ ᱞᱟᱹᱲᱦᱟᱹᱭ ᱫᱚᱵᱚᱱ ᱮᱛᱚᱦᱚᱵᱟ ᱚᱱᱟ ᱞᱩᱢᱟᱹᱝ ᱵᱩᱨᱩ ᱠᱷᱚᱱ᱾ ᱞᱩᱢᱟᱹᱝ ᱵᱩᱨᱩ᱾ ᱤᱧ ᱴᱷᱮᱱ ᱠᱷᱚᱵᱚᱨ ᱢᱮᱱᱟᱜᱼᱟ, ᱵᱟᱝᱢᱟ ᱚᱱᱟ ᱞᱩᱢᱟᱹᱝ ᱵᱩᱨᱩ ᱨᱮᱱᱟᱜ ᱵᱤᱨ ᱵᱩᱨᱩ ᱫᱟᱨᱮ ᱱᱟᱹᱲᱤ ᱢᱟᱜ ᱥᱟᱯᱷᱟ ᱠᱟᱛᱮ, ᱚᱱᱟ ᱵᱩᱨᱩ ᱫᱷᱟᱥᱟᱣ ᱠᱟᱛᱮ, ᱚᱸᱰᱮ ᱯᱟᱣᱟᱨ ᱦᱟᱣᱩᱥ ᱵᱮᱱᱟᱣ ᱞᱟᱹᱜᱤᱫ ᱠᱚᱨᱯᱳᱨᱮᱴᱚᱨ ᱠᱳᱢᱯᱟᱱᱤ ᱠᱚ ᱜᱟᱯᱟ ᱜᱮ ᱟᱹᱰᱤ ᱥᱟᱺᱜᱤᱧ JCB ᱜᱟᱹᱰᱤ ᱠᱚ ᱟᱹᱜᱩᱭ ᱞᱟᱹᱜᱤᱫ᱾ ᱵᱟᱝ, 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 ᱵᱟᱵᱚᱱ ᱫᱷᱟᱥᱟᱣ ᱦᱚᱪᱚ ᱠᱚᱣᱟ᱾ ᱡᱟᱦᱟᱸ ᱞᱮᱠᱟ ᱠᱟᱛᱮ ᱚᱱᱟ ᱫᱚ ᱟᱵᱚ, ᱚᱱᱟ ᱞᱩᱢᱟᱹᱝ ᱵᱩᱨᱩ ᱫᱚᱵᱚᱱ ᱨᱩᱠᱷᱤᱭᱟᱹ ᱫᱚᱦᱚᱭ ᱜᱮᱭᱟ᱾ ᱮᱱᱠᱷᱟᱱ ᱛᱮᱦᱮᱧ ᱠᱷᱚᱱ ᱜᱮ ᱵᱤᱨ ᱰᱷᱮᱨ ᱨᱮᱱ ᱦᱚᱲ ᱵᱚᱱ ᱵᱟᱲᱟᱭ ᱦᱚᱪᱚ ᱠᱟᱛᱮ ᱟᱵᱚ ᱫᱚ ᱚᱱᱟ ᱵᱤᱨᱩᱫᱽ ᱨᱮ ᱡᱟᱸᱜᱮ ᱵᱚᱱ ᱥᱤᱨᱡᱟᱹᱣᱟ, ᱡᱟᱸᱜᱮ᱾ ᱦᱳᱭ, ᱦᱳᱭ, ᱡᱟᱸᱜᱮ ᱵᱚᱱ ᱥᱤᱨᱡᱟᱹᱣᱟ, ᱡᱟᱸᱜᱮ᱾ ᱦᱳᱭ, ᱦᱳᱭ, ᱞᱟᱹᱲᱦᱟᱹᱭ ᱵᱚᱱ ᱞᱟᱹᱲᱦᱟᱹᱭ᱾ ᱟᱨ ᱚᱱᱟ ᱫᱚ ᱦᱩᱭᱩᱜ ᱛᱟᱵᱚᱱᱟ ᱟᱵᱚ ᱵᱟᱧᱪᱟᱣ ᱨᱮᱭᱟᱜ ᱞᱟᱹᱲᱦᱟᱹᱭ᱾ ᱦᱮᱸ, ᱡᱚᱦᱟᱨ, ᱡᱚᱦᱟᱨ, ᱡᱚᱦᱟᱨ ᱜᱚᱢᱠᱮ, ᱡᱚᱦᱟᱨ, ᱡᱚᱦᱟᱨ᱾ ᱦᱮᱸ, ᱦᱮᱸ, ᱱᱚᱛᱮᱱᱟᱜ ᱠᱷᱚᱵᱚᱨ ᱠᱚᱫᱚ ᱡᱚᱛᱚ ᱴᱷᱤᱠ ᱴᱷᱟᱠ ᱜᱮᱭᱟ᱾ ᱦᱮᱸ, ᱵᱟᱝ, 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 ᱠᱳᱱᱳ ᱚᱥᱩᱵᱤᱫᱷᱟ ᱵᱟᱹᱱᱩᱜᱼᱟ᱾ ᱦᱮᱸ, ᱪᱮᱫ? ᱞᱩᱢᱟᱹᱝ ᱵᱩᱨᱩ? ᱦᱮᱸ, ᱞᱩᱢᱟᱹᱝ ᱵᱩᱨᱩ ᱨᱮᱱᱟᱜ ᱠᱷᱚᱵᱚᱨ ᱠᱚ ᱡᱚᱛᱚ ᱳᱠᱮ ᱜᱮᱭᱟ᱾ ᱦᱮᱸ᱾ ᱦᱳᱣᱟᱴ? ᱪᱮᱫ ᱯᱟᱨᱥᱮᱱᱴᱮᱡᱽ ᱫᱚ 0.1%? ᱮ, ᱵᱟᱝᱟ, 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 ᱜᱚᱢᱠᱮ, ᱠᱟᱛᱷᱟ ᱢᱤᱫ ᱚᱱᱠᱟ ᱫᱚ ᱵᱟᱭ ᱛᱟᱦᱮᱸ ᱠᱟᱱᱟ᱾ ᱟᱨᱮ, ᱠᱟᱛᱷᱟ ᱢᱤᱫ ᱫᱚ 1% ᱛᱟᱦᱮᱸ ᱠᱟᱱᱟ᱾ ᱟᱪᱪᱷᱟ, ᱪᱮᱫ ᱴᱮᱱᱰᱟᱨ ᱨᱮᱭᱟᱜ ᱮᱢᱟᱣᱩᱱᱴ 1000 ᱠᱨᱳᱨ ᱵᱟᱲᱦᱟᱣ ᱠᱟᱱᱟ? ᱳ, ᱟᱪᱪᱷᱟ, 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 ᱟᱪᱪᱷᱟ᱾ ᱦᱮᱸ, ᱦᱮᱸ, ᱦᱮᱸ᱾ ᱦᱳᱭ, ᱡᱟᱦᱟᱸ ᱞᱮᱠᱟ ᱛᱮᱜᱮ ᱤᱧ ᱫᱚ 1 ᱠᱨᱳᱨ ᱴᱟᱠᱟ ᱨᱮᱱ ᱢᱟᱹᱞᱤᱠ ᱤᱧ ᱦᱩᱭᱩᱜ ᱠᱟᱱᱟ᱾ ᱳ! ᱴᱷᱤᱠ ᱜᱮᱭᱟ, ᱴᱷᱤᱠ ᱜᱮᱭᱟ, ᱳᱠᱮ, ᱳᱠᱮ᱾ ᱦᱮᱸ, ᱟᱪᱪᱷᱟ, ᱟᱪᱪᱷᱟ, ᱠᱳᱱᱳ ᱵᱮᱯᱟᱨ ᱵᱟᱹᱱᱩᱜᱼᱟ᱾ ᱪᱮᱫ? ᱜᱨᱟᱢ ᱥᱚᱵᱷᱟ? ᱦᱚᱸ, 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 ᱜᱨᱟᱢ ᱥᱚᱵᱷᱟ ᱨᱮᱱᱟᱜ, ᱦᱮᱸ, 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 ᱚᱱᱟ ᱞᱟᱹᱭᱛᱮ ᱡᱟᱦᱟᱸ ᱨᱮᱡᱩᱞᱮᱥᱚᱱ ᱠᱚ ᱞᱟᱜᱟᱜᱼᱟ, ᱚᱱᱟ ᱠᱚ ᱡᱚᱛᱚ ᱴᱷᱤᱠ ᱜᱮᱭᱟ᱾ ᱟᱨᱮ, ᱱᱚᱣᱟ ᱮᱞᱟᱠᱟ ᱨᱮᱱ ᱟᱹᱫᱤᱵᱟᱹᱥᱤ ᱢᱟ ᱤᱭᱟᱹ ᱛᱤ ᱪᱩᱯᱩᱫ ᱫᱮ ᱠᱟᱱᱟ᱾ ᱦᱮᱸ, ᱚᱱᱟ ᱞᱟᱹᱭᱛᱮ ᱠᱳᱱᱳ ᱮᱴᱠᱮᱴᱚᱬᱮ ᱜᱮ ᱵᱟᱭ ᱦᱩᱭᱩᱜᱼᱟ᱾ ᱦᱮᱸ, ᱪᱮᱫ? ᱨᱮᱡᱩᱞᱮᱥᱚᱱ ᱨᱮ ᱥᱟᱭᱤᱱ? ᱦᱮᱸ ᱜᱚᱢᱠᱮ, ᱚᱱᱟ ᱠᱚ ᱡᱚᱛᱚ ᱴᱷᱤᱠ ᱴᱷᱟᱠ ᱦᱩᱭ ᱠᱟᱱᱟ᱾ ᱦᱮᱸ, ᱱᱚᱣᱟ ᱮᱞᱟᱠᱟ ᱨᱮᱱ ᱟᱹᱫᱤᱵᱟᱹᱥᱤ ᱠᱚᱣᱟᱜ ᱚᱱᱟ ᱜᱨᱟᱢ ᱥᱚᱵᱷᱟ ᱨᱮᱱᱟᱜ ᱨᱮᱡᱩᱞᱮᱥᱚᱱ ᱨᱮ, ᱦᱮᱸ, ᱩᱱᱠᱩᱣᱟᱜ ᱴᱩᱰᱟᱹᱜ ᱠᱚᱫᱚ ᱡᱚᱛᱚ ᱞᱮᱸᱜᱟ ᱛᱤ ᱡᱚᱡᱚᱢ ᱛᱤ ᱛᱮ ᱠᱚᱢᱯᱞᱤᱴ᱾ ᱟᱪᱪᱷᱟ, ᱟᱪᱪᱷᱟ᱾ ᱦᱮᱸ, ᱴᱷᱤᱠ ᱜᱮᱭᱟ᱾ ᱟᱪᱪᱷᱟ, ᱟᱪᱪᱷᱟ, ᱟᱪᱪᱷᱟ᱾ ᱴᱷᱤᱠ, ᱴᱷᱤᱠ᱾ ᱳᱠᱮ, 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 ᱴᱷᱤᱠ᱾ ᱦᱮᱸ, ᱦᱮᱸ, ᱡᱚᱦᱟᱨ, ᱡᱚᱦᱟᱨ, ᱡᱚᱦᱟᱨ᱾ ᱮ, ᱜᱚᱢᱠᱮ, ᱡᱚᱦᱟᱨ ᱜᱮ ᱜᱚᱢᱠᱮ, ᱡᱚᱦᱟᱨ, ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱦᱮᱸ, ᱪᱮᱫ ᱫᱚᱨᱠᱟᱨ? ᱜᱚᱢᱠᱮ, ᱫᱚᱨᱠᱟᱨ ᱫᱚ ᱟᱹᱰᱤ ᱡᱚᱨᱩᱨᱤ ᱫᱚᱨᱠᱟᱨ ᱜᱮ ᱢᱮᱱᱟᱜ ᱟᱠᱟᱫ᱾ ᱦᱳᱭ ᱜᱚᱢᱠᱮ᱾ ᱟᱹᱰᱤ ᱡᱚᱨᱩᱨᱤ ᱫᱚᱨᱠᱟᱨ? ᱦᱳᱭ ᱜᱚᱢᱠᱮ, ᱚᱱᱟ ᱞᱩᱢᱟᱹᱝ ᱵᱩᱨᱩ ᱨᱮᱱᱟᱜ ᱠᱷᱚᱵᱚᱨ ᱫᱚ ᱱᱤᱥᱪᱚᱭᱮᱢ ᱵᱟᱰᱟᱭ ᱜᱮᱭᱟ᱾ ᱮᱭ ᱞᱩᱢᱟᱹᱝ ᱵᱩᱨᱩ, ᱞᱩᱢᱟᱹᱝ ᱵᱩᱨᱩ, ᱞᱩᱢᱟᱹᱝ ᱵᱩᱨᱩ ᱨᱮᱭᱟᱜ ᱠᱷᱚᱵᱚᱨ? ᱦᱳᱭ ᱜᱚᱢᱠᱮ, ᱚᱱᱟ ᱞᱩᱢᱟᱹᱝ ᱵᱩᱨᱩ ᱨᱮᱭᱟᱜ ᱠᱷᱚᱵᱚᱨ ᱜᱮ᱾ ᱥᱚᱨᱠᱟᱨᱟᱜ ᱢᱚᱫᱚᱫ ᱛᱮ ᱞᱩᱢᱟᱹᱝ ᱵᱩᱨᱩ ᱨᱮᱭᱟᱜ ᱫᱟᱨᱮ ᱱᱟᱹᱲᱤ ᱠᱚ ᱩᱡᱟᱹᱲ ᱠᱟᱛᱮ ᱵᱤᱫᱮᱥᱤ ᱠᱚᱨᱯᱳᱨᱮᱴ ᱠᱳᱢᱯᱟᱱᱤ ᱵᱟᱝᱢᱟ ᱟᱹᱰᱤ ᱢᱟᱨᱟᱝ ᱯᱟᱣᱟᱨ ᱦᱟᱣᱩᱥ ᱮ ᱛᱮᱭᱟᱨ ᱞᱟᱹᱜᱤᱫ᱾ ᱚ, ᱦᱮᱸ, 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 ᱦᱮᱸ᱾ ᱚᱱᱟ ᱠᱷᱚᱵᱚᱨ ᱫᱚ ᱪᱷᱚᱲᱮ ᱪᱷᱚᱲᱮ ᱫᱚᱧ ᱟᱸᱡᱚᱢ ᱠᱟᱫ ᱜᱮᱭᱟ᱾ ᱦᱳᱭ ᱜᱚᱢᱠᱮ, ᱚᱱᱟ ᱢᱟ ᱟᱵᱚ ᱟᱹᱫᱤᱵᱟᱹᱥᱤ ᱠᱚᱣᱟᱜ ᱡᱟᱭᱜᱟ ᱠᱟᱱᱟ᱾ ᱚᱱᱟ ᱫᱚ ᱟᱵᱚ ᱵᱟᱵᱚᱱ ᱢᱚᱛ ᱞᱮᱠᱷᱟᱱ ᱚᱠᱚᱭ ᱪᱮᱫ ᱜᱮ ᱵᱟᱠᱚ ᱠᱟᱹᱢᱤ ᱫᱟᱲᱮᱭᱟᱜᱼᱟ᱾ ᱚᱱᱟ ᱢᱟᱛᱚ ᱠᱟᱛᱷᱟ ᱠᱟᱱ ᱜᱮᱭᱟ, ᱢᱮᱱᱠᱷᱟᱱ ᱥᱚᱨᱠᱟᱨᱟᱜ ᱵᱮᱯᱟᱨ ᱛᱚ, ᱟᱭᱟᱜ ᱢᱚᱱ ᱠᱩᱥᱤ ᱚᱠᱟᱨᱮ ᱪᱮᱫ ᱮ ᱪᱤᱠᱟᱹᱭᱟ ᱵᱟᱭ ᱪᱤᱠᱟᱹᱭᱟ, ᱟᱵᱚᱣᱟᱜ ᱫᱚ ᱢᱮᱢᱮᱱ ᱛᱮᱭᱟᱜ ᱫᱚ ᱪᱮᱫ ᱢᱮᱱᱟᱜ ᱟᱠᱟᱫᱟ? ᱢᱮᱢᱮᱱ ᱛᱮᱭᱟᱜ ᱫᱚ ᱢᱮᱱᱟᱜ ᱜᱮᱭᱟ ᱜᱚᱢᱠᱮ, ᱢᱮᱢᱮᱱ ᱛᱮᱭᱟᱜ ᱫᱚ ᱢᱮᱱᱟᱜ ᱜᱮᱭᱟ, ᱢᱮᱱᱠᱷᱟᱱ ᱟᱵᱚ ᱦᱚᱲ ᱛᱟᱥᱟ ᱪᱮᱛᱟᱱ ᱨᱮᱫᱚ ᱚᱱᱟ ᱠᱚᱫᱚ ᱪᱮᱫ ᱜᱮ ᱵᱟᱵᱚᱱ ᱦᱩᱭ ᱦᱚᱪᱚᱣᱟᱜᱼᱟ᱾ ᱮ ᱵᱟᱵᱟ, ᱟᱹᱛᱷᱟᱹᱲᱤ ᱛᱮᱜᱮ ᱛᱚᱵᱮ ᱵᱚᱦᱚᱜ ᱯᱮ ᱞᱚᱞᱚᱭᱮᱫ ᱛᱟᱵᱚᱱ ᱫᱚ, ᱦᱮᱸ? ᱟᱨᱮ, ᱠᱟᱹᱴᱤᱡ ᱵᱩᱡᱷᱟᱹᱣ ᱨᱮᱭᱟᱜ ᱨᱤᱠᱟᱹᱭ ᱛᱟᱵᱚᱱ ᱯᱮ᱾ ᱟᱵᱚᱣᱟᱜ ᱱᱚᱣᱟ ᱮᱞᱟᱠᱟ ᱨᱮ ᱡᱩᱫᱤ ᱯᱟᱣᱟᱨ ᱯᱞᱮᱱᱴ, ᱯᱟᱣᱟᱨ ᱦᱟᱣᱩᱥ, ᱠᱚᱞᱠᱟᱨᱠᱷᱟᱱᱟ ᱠᱚᱫᱚ ᱦᱩᱭᱩᱜᱼᱟ, ᱮᱱᱠᱷᱟᱱ ᱟᱵᱚ ᱮᱞᱟᱠᱟ ᱨᱮᱱ ᱦᱚᱲᱟᱜ ᱜᱮ ᱱᱟᱯᱟᱭ ᱦᱩᱭᱩᱜᱼᱟ᱾ ᱟᱵᱚ ᱱᱚᱣᱟ ᱮᱞᱟᱠᱟ ᱨᱮᱱ ᱦᱚᱲ ᱠᱚᱜᱮ ᱪᱟᱹᱠᱨᱤ ᱱᱚᱠᱨᱤ ᱠᱚ ᱧᱟᱢᱟ, ᱮᱞᱟᱠᱟ ᱨᱮᱱ ᱦᱚᱲ ᱠᱚᱜᱮ ᱠᱚ ᱠᱟᱹᱢᱤ ᱟᱹᱥᱩᱞᱚᱜᱼᱟ᱾ ᱱᱚᱣᱟ ᱠᱚᱫᱚ ᱟᱵᱚᱣᱟᱜ ᱠᱟᱹᱣᱰᱤ ᱟᱹᱨᱤ ᱫᱚᱵᱚᱱ ᱠᱮᱴᱮᱡᱚᱜᱼᱟ, ᱟᱵᱚᱣᱟᱜ ᱵᱷᱟᱹᱞᱟᱹᱭ ᱞᱟᱦᱟᱱᱛᱤ ᱦᱩᱭᱩᱜ ᱛᱟᱵᱚᱱᱟ᱾ ᱟᱵᱚᱣᱟᱜ ᱵᱷᱟᱹᱞᱟᱹᱭ ᱞᱟᱦᱟᱱᱛᱤ ᱦᱩᱭᱩᱜᱼᱟ᱾ ᱞᱟᱹᱠᱛᱤ ᱵᱟᱹᱱᱩᱜᱼᱟ ᱚᱱᱠᱟ ᱠᱟᱛᱮ ᱠᱟᱹᱣᱰᱤ ᱟᱹᱨᱤ ᱯᱮ ᱠᱮᱴᱮᱡᱚᱜ ᱨᱮᱱᱟᱜ᱾ ᱞᱟᱹᱠᱛᱤ ᱵᱟᱹᱱᱩᱜᱼᱟ ᱚᱱᱠᱟ ᱠᱟᱛᱮ ᱞᱟᱦᱟᱱᱛᱤ ᱨᱮᱱᱟᱜ᱾ ᱟᱵᱚᱣᱟᱜ ᱚᱛ ᱦᱟᱥᱟ ᱪᱮᱛᱟᱱ ᱨᱮ ᱠᱚᱞᱠᱟᱨᱠᱷᱟᱱᱟ, ᱯᱟᱣᱟᱨ ᱦᱟᱣᱩᱥ ᱵᱮᱱᱟᱣ ᱞᱮᱱᱠᱷᱟᱱ ᱟᱵᱚᱨᱮᱱ ᱦᱟᱯᱮᱱ ᱫᱤᱱ ᱨᱮᱱ ᱯᱚᱝᱯᱚᱝᱲᱟ ᱠᱚ ᱱᱚᱣᱟ ᱯᱤᱲᱦᱤ ᱠᱮ ᱯᱤᱲᱦᱤ ᱟᱵᱚᱣᱟᱜ ᱚᱛ ᱦᱟᱥᱟ ᱠᱷᱚᱱ ᱠᱚ ᱢᱩᱪᱟᱹᱫ ᱩᱛᱟᱹᱨᱚᱜᱼᱟ᱾ ᱱᱚᱣᱟ ᱠᱟᱹᱢᱤ ᱩᱭᱦᱟᱹᱨ ᱮᱱᱠᱷᱟᱱ ᱪᱮᱫ ᱪᱮᱠᱟ ᱞᱟᱜᱟᱣ ᱵᱚᱱᱟ? ᱪᱮᱫ ᱪᱮᱠᱟ ᱞᱟᱜᱟᱣ ᱵᱚᱱᱟ? ᱢᱟᱱᱮ ᱡᱟᱜᱮ ᱥᱤᱨᱡᱟᱹᱣ ᱦᱩᱭᱩᱜᱼᱟ, ᱡᱟᱜᱮ ᱥᱤᱨᱡᱟᱹᱣ ᱦᱩᱭᱩᱜᱼᱟ᱾ ᱥᱟᱱᱟᱢ ᱟᱹᱫᱤᱵᱟᱹᱥᱤ ᱠᱚ ᱟᱛᱮ ᱟᱸᱫᱳᱲ ᱟᱵᱚᱱ, ᱟᱸᱫᱳᱲ᱾ ᱟᱸᱫᱳᱲ? ᱦᱳᱭ, ᱦᱳᱭ᱾ ᱱᱚᱣᱟ ᱫᱚ ᱚᱛ ᱦᱟᱥᱟ ᱨᱩᱠᱷᱤᱭᱟᱹ ᱫᱚᱦᱚ ᱞᱟᱹᱜᱤᱫ ᱟᱱᱫᱳᱞᱚᱱ, ᱵᱟᱧᱪᱟᱣ ᱛᱟᱦᱮᱸ ᱞᱟᱹᱜᱤᱫ ᱟᱱᱫᱳᱞᱚᱱ᱾ ᱦᱳᱭ, ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱯᱤᱲ ᱡᱟᱠᱟᱛ ᱨᱮᱱ ᱥᱟᱱᱟᱢ ᱟᱹᱫᱤᱵᱟᱹᱥᱤ ᱠᱚ ᱟᱛᱮ ᱢᱤᱫ ᱞᱟᱹᱴᱩ ᱟᱱᱫᱳᱞᱚᱱ ᱞᱟᱹᱜᱤᱫ ᱠᱚ ᱥᱟᱹᱛ ᱥᱟᱯᱲᱟᱣ ᱟᱠᱟᱱᱟ᱾ ᱟᱫᱚ ᱧᱮᱞ ᱵᱮᱱ ᱜᱚᱢᱠᱮ, ᱱᱚᱣᱟ ᱞᱩᱢᱟᱹᱝ ᱵᱩᱨᱩ ᱨᱩᱠᱷᱤᱭᱟᱹ ᱫᱚᱦᱚ ᱨᱮ ᱚᱱᱟ ᱟᱱᱫᱳᱞᱚᱱ ᱨᱮ ᱟᱢ ᱜᱮ ᱯᱳᱭᱞᱳ ᱛᱷᱚᱠ ᱨᱮᱢ ᱛᱟᱦᱮᱱ ᱛᱟᱵᱚᱱᱟ᱾ ᱮ ᱵᱟᱝᱟ, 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 ᱢᱚᱴᱷᱮ, ᱢᱚᱴᱷᱮ ᱵᱟᱭ ᱦᱩᱭᱩᱜᱼᱟ ᱵᱟᱹᱵᱩ ᱠᱚᱲᱟ, ᱚᱱᱟ ᱠᱚᱫᱚ ᱵᱟᱭ ᱦᱩᱭᱩᱜᱼᱟ᱾ ᱪᱮᱫᱟᱜ ᱜᱚᱢᱠᱮ? ᱪᱮᱫᱟᱜ ᱵᱟᱝ ᱛᱟᱢᱟ? ᱟᱢ ᱜᱮᱛᱚ ᱱᱚᱣᱟ ᱴᱚᱞᱟ ᱨᱮᱱ ᱢᱟᱹᱱᱟᱱ ᱦᱚᱲ ᱠᱟᱱ ᱛᱟᱵᱚᱱᱟᱢ᱾ ᱮ ᱵᱟᱹᱵᱩ ᱠᱚᱲᱟ᱾ ᱧᱮᱞ ᱢᱮ ᱜᱚᱢᱠᱮ, ᱟᱢ ᱡᱩᱫᱤ ᱱᱚᱣᱟ ᱟᱱᱫᱳᱞᱚᱱ ᱨᱮ ᱵᱟᱢ ᱥᱮᱞᱮᱫᱚᱜᱼᱟ ᱥᱮ ᱜᱚᱲᱚ ᱵᱟᱢ ᱮᱢᱚᱜᱼᱟ, ᱮᱱᱠᱷᱟᱱ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱯᱞᱮᱱᱴ ᱵᱮᱱᱟᱣ ᱨᱮᱱ ᱟᱥᱚᱞ ᱠᱟᱹᱭᱫᱤ ᱫᱚ ᱯᱟᱱᱣᱟ᱾ ᱮᱭ ᱵᱟᱵᱟ, ᱮᱭ! ᱜᱮᱭᱟᱱ ᱠᱷᱚᱱᱤᱧ ᱧᱮᱞᱮᱫ ᱯᱮ, ᱟᱹᱰᱤ, ᱟᱹᱰᱤ ᱞᱟᱹᱴᱩ ᱞᱟᱹᱴᱩ ᱠᱟᱛᱷᱟ ᱞᱟᱹᱭ ᱛᱮ ᱤᱧ ᱯᱮ ᱨᱚᱲ ᱵᱟᱜᱟᱲᱤᱧ ᱠᱟᱱᱟ᱾ ᱟᱨᱮ, ᱟᱨᱮ, ᱚᱠᱟᱨᱮ ᱟᱸᱫᱳᱲ ᱦᱩᱭᱩᱜᱼᱟ, ᱵᱟᱝ ᱦᱩᱭᱩᱜᱼᱟ, ᱚᱠᱟᱨᱮ ᱦᱚᱲ ᱠᱚ ᱜᱟᱹᱨᱩᱵᱚᱜᱼᱟ, ᱵᱟᱠᱚ ᱜᱟᱹᱨᱩᱵᱚᱜᱼᱟ, ᱚᱠᱚᱭ ᱦᱚᱲᱮ ᱪᱟᱞᱟᱜᱼᱟ ᱥᱮ ᱵᱟᱭ ᱪᱟᱞᱟᱜᱼᱟ, ᱚᱱᱟ ᱫᱚ ᱢᱤᱫᱴᱟᱝ ᱦᱚᱲᱟᱜ ᱵᱮᱠᱛᱤᱜᱚᱛᱚ ᱵᱮᱯᱟᱨ᱾ ᱵᱮᱠᱛᱤᱜᱚᱛᱚ ᱵᱮᱯᱟᱨ᱾ ᱵᱮᱠᱛᱤᱜᱚᱛᱚ ᱵᱮᱯᱟᱨ ᱠᱟᱱ ᱨᱮᱦᱚᱸ ᱵᱮᱛᱤᱠᱨᱚᱢ ᱦᱚᱲ ᱫᱚ ᱦᱩᱭᱩᱜᱼᱟ ᱟᱢ᱾ ᱦᱳᱭ, ᱟᱨ ᱵᱮᱠᱛᱤᱜᱚᱛᱚ ᱦᱚᱲ ᱫᱚ ᱦᱩᱭᱩᱜᱼᱟ ᱟᱢ᱾ ᱟᱨ ᱱᱚᱣᱟ ᱟᱸᱫᱳᱲ ᱨᱮ ᱟᱢ ᱛᱟᱦᱮᱱ ᱜᱮ ᱞᱟᱜᱟᱣ ᱢᱮᱭᱟ, ᱟᱨ ᱡᱩᱫᱤ ᱵᱟᱢ ᱛᱟᱦᱮᱱᱟ, ᱮᱸᱰᱮᱠᱷᱟᱱ ᱱᱚᱣᱟ ᱴᱚᱞᱟ ᱨᱮᱱ ᱥᱟᱱᱟᱢ ᱟᱹᱫᱤᱵᱟᱹᱥᱤ ᱠᱚ ᱠᱟᱹᱴᱩᱵ ᱩᱫᱩᱜ ᱠᱟᱛᱮ ᱠᱚ ᱢᱮᱛᱟᱢᱟ, ᱱᱚᱣᱟ ᱞᱩᱢᱟᱝ ᱵᱩᱨᱩ ᱩᱡᱟᱹᱲ ᱨᱮᱱ ᱟᱥᱚᱞ ᱠᱟᱹᱭᱫᱤ ᱫᱚ ᱠᱟᱱᱟᱢ ᱟᱢ᱾ ᱮᱭ ᱵᱟᱵᱟ, ᱮᱭ, ᱤᱭᱟᱹ ᱠᱷᱚᱱ ᱧᱮᱞ ᱯᱮ, ᱟᱹᱰᱤ ᱟᱹᱛᱷᱟᱹᱱᱤ ᱯᱮ ᱨᱚᱲ ᱵᱟᱜᱟᱲᱤᱧ ᱠᱟᱱᱟ᱾ ᱟᱨᱮ ᱢᱮᱱ ᱠᱤᱫᱟᱹᱧ ᱛᱚ, ᱚᱱᱟ ᱫᱚ ᱢᱤᱫᱴᱟᱝ ᱦᱚᱲᱟᱜ, ᱟᱭᱟᱜ ᱢᱤᱫᱴᱟᱝ ᱵᱮᱠᱛᱤᱜᱚᱛᱚ ᱵᱮᱯᱟᱨ ᱠᱟᱱ ᱛᱟᱭᱟ᱾ ᱪᱮᱫᱟᱜ ᱠᱟᱛᱷᱟ ᱤᱧ ᱵᱟᱯᱮ ᱵᱩᱡᱷᱟᱹᱣ ᱨᱮᱱᱟᱜ ᱯᱮ ᱪᱮᱥᱴᱟᱭᱟ? ᱧᱮᱞ ᱢᱮ ᱜᱚᱢᱠᱮ, ᱟᱢ ᱱᱚᱣᱟ ᱤᱫᱤ ᱠᱟᱛᱮ ᱟᱢ ᱛᱟᱭᱚᱢ ᱫᱟᱨᱟᱢ ᱱᱟᱯᱟᱭ ᱥᱟᱺᱦᱤᱡ ᱱᱟᱯᱟᱭ ᱵᱮᱥ ᱥᱟᱺᱦᱤᱡ ᱩᱭᱦᱟᱹᱨ ᱵᱷᱟᱵᱽᱱᱟ ᱢᱮ᱾ ᱚᱱᱟ ᱛᱟᱭᱚᱢ ᱪᱮᱫ ᱪᱤᱠᱟᱹᱭᱟᱢ ᱵᱟᱢ ᱪᱤᱠᱟᱹᱭᱟ, ᱚᱱᱟ ᱫᱚ ᱵᱷᱟᱜᱮ ᱴᱷᱤᱠ ᱩᱭᱦᱟᱹᱨ ᱛᱟᱦᱮᱱ ᱛᱟᱢᱟ᱾ ᱦᱳᱭ, ᱵᱷᱟᱜᱮ ᱴᱷᱤᱠ ᱩᱭᱦᱟᱹᱨ ᱟᱢ ᱜᱮ ᱩᱭᱦᱟᱹᱨ ᱵᱷᱟᱵᱽᱱᱟ ᱢᱮ ᱜᱚᱢᱠᱮ᱾ ᱦᱮᱸ᱾ ᱟᱢ ᱜᱮ ᱩᱭᱦᱟᱹᱨ, ᱟᱢ ᱜᱮ ᱵᱩᱡᱽ ᱢᱮ᱾ ᱟᱸᱫᱳᱲ! ᱡᱩᱢᱤᱫ! ᱥᱟᱱᱛᱟᱲ ᱠᱚ ᱢᱤᱫᱚᱜᱼᱟ! ᱥᱟᱱᱛᱟᱲ ᱠᱚ ᱡᱩᱢᱤᱫᱚᱜᱼᱟ! ᱟᱨᱮ ᱥᱟᱱᱛᱟᱲᱟᱜ ᱢᱤᱫ ᱡᱩᱢᱤᱫ ᱫᱚ ᱪᱮᱫ ᱞᱮᱠᱟ? ᱥᱟᱱᱛᱟᱲᱟᱜ ᱢᱤᱫ ᱡᱩᱢᱤᱫ ᱫᱚ ᱦᱩᱭᱩᱜ ᱠᱟᱱᱟ ᱵᱩᱥᱩᱵ ᱥᱮᱸᱜᱮᱞ ᱞᱮᱠᱟ᱾ ᱟᱪᱠᱟ ᱜᱮ ᱫᱷᱟᱣ ᱫᱷᱟᱣ, ᱫᱷᱟᱣ ᱫᱷᱟᱣ ᱡᱩᱞ ᱡᱩᱞ ᱜᱚᱫᱚᱜᱼᱟ᱾ ᱟᱨ ᱜᱷᱟᱹᱲᱤᱡ ᱛᱮᱜᱮ ᱤᱬᱤᱡ ᱩᱛᱟᱹᱨᱚᱜᱼᱟ᱾ ᱡᱟᱦᱟᱸ ᱛᱤᱱᱟᱹᱜ ᱢᱤᱫ ᱡᱩᱢᱤᱫ ᱠᱟᱛᱮ ᱨᱮᱦᱚᱸ ᱪᱮᱫ ᱦᱚᱠ ᱟᱹᱭᱫᱟᱹᱨ ᱜᱮ ᱦᱚᱸ ᱵᱚᱱ ᱦᱟᱛᱟᱣ ᱠᱮᱭᱟ᱾ ᱚᱱᱟᱛᱮ ᱱᱚᱣᱟ ᱵᱩᱨᱩ ᱨᱮ ᱯᱟᱣᱟᱨ ᱦᱟᱣᱩᱥ ᱫᱚ ᱢᱮᱱᱟᱜᱼᱟ᱾ ᱵᱤᱫᱮᱥᱤ ᱠᱳᱢᱯᱟᱱᱤ, ᱠᱚᱨᱯᱳᱨᱮᱴ ᱠᱳᱢᱯᱟᱱᱤ ᱠᱨᱳᱲ ᱠᱨᱳᱲ ᱠᱟᱹᱣᱰᱤ ᱠᱷᱚᱨᱚᱪ ᱠᱟᱛᱮ ᱚᱱᱟ ᱞᱩᱢᱟᱹᱝ ᱵᱩᱨᱩ ᱜᱷᱟᱥᱟᱣ ᱞᱟᱹᱫᱩᱲ ᱠᱟᱛᱮ ᱠᱚᱞᱠᱟᱨᱠᱷᱟᱱᱟᱭ ᱵᱮᱱᱟᱣᱟ᱾ ᱟᱹᱵᱤᱱ ᱡᱟᱦᱟᱸ ᱛᱤᱱᱟᱹᱜ ᱞᱟᱹᱲᱦᱟᱹᱭ ᱨᱮᱦᱚᱸ ᱪᱮᱫ ᱜᱮ ᱚᱦᱚᱢ ᱪᱤᱠᱟᱹ ᱫᱟᱲᱮ ᱠᱮᱭᱟ᱾ ᱠᱚᱭᱚᱜ ᱟᱨ ᱠᱚᱭᱚᱜ ᱛᱷᱤᱨ ᱨᱮᱜᱮᱢ ᱛᱟᱦᱮᱱᱟ᱾ ᱤᱯᱤᱞ? ᱟᱨ ᱱᱚᱣᱟ ᱫᱚ ᱪᱮᱫ ᱤᱯᱤᱞ? ᱞᱩᱜᱽᱲᱤ ᱞᱟᱯᱚ ᱜᱩᱪᱷᱟᱹᱣ ᱵᱟᱠᱷᱟᱡ ᱫᱚ᱾ ᱟᱨᱮ, ᱟᱨᱮ, ᱮ ᱤᱯᱤᱞ, ᱟᱨᱮ, ᱱᱚᱣᱟ ᱫᱚ ᱪᱮᱫ ᱪᱤᱠᱟᱹᱭᱟ? ᱟᱨᱮ, ᱮᱭ, ᱱᱚᱣᱟ ᱫᱚ ᱪᱮᱫ ᱪᱤᱠᱟᱹᱭᱟ? ᱪᱮᱫ? ᱤᱧ ᱫᱚ ᱟᱞᱚᱢ ᱡᱚᱴᱮᱫ ᱤᱧᱟ᱾ ᱩᱱᱟᱹᱜ ᱮᱢ ᱨᱟᱹᱜᱤ ᱟᱹᱲᱤᱥᱚᱜ ᱠᱟᱱᱟ ᱪᱮᱫᱟᱜ? ᱟᱨᱮ, ᱞᱩᱜᱽᱲᱤ ᱞᱟᱯᱚ ᱜᱩᱪᱷᱟᱹᱣ ᱵᱟᱠᱷᱟᱡ ᱫᱚ ᱟᱢ ᱫᱚ ᱚᱠᱟᱢ ᱪᱟᱞᱟᱜ ᱞᱟᱹᱜᱤᱫ? ᱤᱧ ᱫᱚ ᱤᱧ ᱟᱭᱳ ᱵᱟᱵᱟ ᱚᱲᱟᱜ ᱤᱧ ᱪᱟᱞᱟᱜ ᱞᱟᱹᱜᱤᱫ᱾ ᱟᱭᱳ ᱵᱟᱵᱟ ᱚᱲᱟᱜ? ᱟᱨᱮ ᱞᱟᱹᱭ ᱵᱟᱝ ᱪᱮᱫ ᱵᱟᱝ, ᱦᱚᱴᱟᱛ ᱟᱭᱳ ᱵᱟᱵᱟ ᱚᱲᱟᱜ ᱮᱢ ᱪᱟᱞᱟᱜ ᱠᱟᱱᱟ? ᱞᱟᱹᱭ? ᱚᱠᱚᱭ ᱴᱷᱮᱱ ᱤᱧ ᱞᱟᱹᱭ ᱦᱚᱴᱚ ᱠᱟᱜᱼᱟ? ᱟᱢ ᱫᱚ ᱢᱤᱫ ᱜᱷᱟᱹᱲᱤᱡ ᱚᱲᱟᱜ ᱨᱮᱢ ᱫᱩᱲᱩᱵ ᱛᱷᱤᱨᱚᱜ ᱛᱮ ᱟᱢᱤᱧ ᱞᱟᱹᱭ ᱦᱚᱴᱚ ᱟᱢᱟ? ᱚ ᱦᱳ, ᱤᱯᱤᱞ, ᱪᱮᱫᱟᱜ ᱪᱮᱫ ᱠᱷᱟᱹᱛᱤᱨ ᱤᱧ ᱚᱲᱟᱜ ᱨᱮ ᱵᱟᱹᱧ ᱫᱩᱲᱩᱵ ᱛᱷᱤᱨᱚᱜᱼᱟ? ᱚᱱᱟ ᱠᱚ ᱠᱟᱛᱷᱟ ᱫᱚ ᱵᱩᱡᱽ ᱦᱩᱭᱩᱜᱼᱟ ᱤᱯᱤᱞ, ᱵᱩᱡᱽ ᱦᱩᱭᱩᱜᱼᱟ᱾ ᱪᱮᱫ? ᱤᱧ ᱜᱮ ᱟᱨᱚ ᱠᱟᱛᱷᱟ ᱵᱩᱡᱷᱟᱹᱣ ᱢᱤᱛᱟᱹᱧ ᱠᱟᱱᱟ? ᱚᱠᱟ ᱨᱮᱪᱚᱢ ᱟᱸᱜᱟ ᱟᱹᱭᱩᱵᱮᱫ, ᱠᱳᱱᱳ ᱴᱷᱤᱠ ᱴᱷᱤᱠᱟᱹᱱ ᱜᱮ ᱵᱟᱹᱱᱩᱜ ᱟᱠᱟᱫ ᱛᱟᱢᱟ᱾ ᱟᱨ ᱤᱧ ᱜᱮ ᱟᱨᱚ ᱠᱟᱛᱷᱟ ᱵᱩᱡᱷᱟᱹᱣ ᱢᱤᱛᱟᱹᱧ ᱠᱟᱱᱟ᱾ ᱚ ᱦᱳ, ᱤᱯᱤᱞ, ᱚᱲᱟᱜ ᱨᱮ ᱵᱟᱹᱧ ᱛᱟᱦᱮᱱᱟ, ᱚᱱᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱱᱤᱛᱚᱜ ᱱᱚᱣᱟ ᱥᱚᱢᱟᱡᱽ ᱥᱟᱶᱛᱟ ᱨᱮᱱᱟᱜ ᱡᱟᱦᱟᱸ ᱞᱮᱠᱟ ᱦᱟᱞᱚᱛ, ᱩᱱᱠᱩ ᱱᱚᱱ ST ᱠᱚ ST ᱥᱤᱫ ᱥᱟᱠᱟᱢ ᱩᱰᱩᱠ ᱠᱟᱛᱮ ᱟᱵᱚ ᱦᱩᱰᱟᱹ ᱵᱷᱟᱠᱟ ᱡᱩᱲᱩ ᱥᱟᱱᱟᱢ ᱠᱚ ᱨᱮᱡ ᱪᱟᱵᱟᱭ ᱵᱚᱱᱟ ᱤᱯᱤᱞ᱾ ᱱᱚᱝᱠᱟᱱ ᱚᱠᱛᱚ ᱨᱮ, ᱱᱚᱝᱠᱟ ᱢᱩᱦᱤᱢ ᱦᱟᱞᱚᱛ ᱨᱮ ᱡᱩᱫᱤ ᱡᱟᱸᱜᱮ ᱵᱟᱵᱚᱱ ᱥᱤᱨᱡᱟᱹᱣᱟ, ᱟᱵᱚ ᱫᱚ ᱟᱹᱰᱤ ᱵᱟᱹᱲᱤᱡ ᱦᱩᱭᱩᱜ ᱛᱟᱵᱚᱱᱟ ᱤᱯᱤᱞ᱾ ᱟᱵᱚ ᱫᱚ ᱟᱹᱰᱤ ᱵᱟᱹᱲᱤᱡ ᱦᱩᱭᱩᱜᱼᱟ, ᱚᱱᱟ ᱠᱚᱫᱚ ᱵᱩᱡᱷᱟᱹᱣ ᱦᱩᱭᱩᱜᱼᱟ᱾ ᱵᱟᱥ, ᱵᱟᱥ, ᱤᱧ ᱵᱩᱡᱷᱟᱹᱣ ᱫᱚ ᱵᱟᱝ ᱞᱟᱜᱟᱣ ᱠᱟᱜ ᱢᱮᱭᱟ᱾ ᱱᱚᱣᱟ ᱠᱚ ᱠᱷᱟᱹᱛᱤᱨ ᱛᱮ ᱥᱤᱧ ᱧᱤᱫᱟᱹᱢ ᱫᱟᱹᱲ ᱵᱟᱲᱟᱭ ᱠᱟᱱᱟ᱾ ᱟᱪᱪᱷᱟ, ᱞᱟᱹᱭ ᱢᱮᱥᱮ, ᱱᱚᱣᱟ ᱥᱚᱢᱟᱡᱽ ᱥᱟᱶᱛᱟ ᱫᱚ ᱠᱤ ᱟᱢ ᱮᱥᱠᱟᱨᱟᱜ ᱠᱟᱱᱟ? ᱤᱯᱤᱞ! ᱱᱚᱣᱟ ᱥᱚᱢᱟᱡᱽ ᱥᱟᱶᱛᱟ ᱥᱩᱥᱟᱹᱨ ᱨᱮᱱᱟᱜ ᱟᱢ ᱫᱚ ᱴᱷᱤᱠᱟᱹᱢ ᱦᱟᱛᱟᱣ ᱠᱟᱜᱼᱟ ᱠᱤ? ᱤᱯᱤᱞ! ᱟᱪᱪᱷᱟ, ᱞᱟᱹᱭ ᱢᱮᱥᱮ, ᱱᱚᱣᱟ ᱫᱤᱥᱚᱢ ᱨᱮᱫᱚ ᱟᱢ ᱜᱮ ᱥᱚᱢᱟᱡᱽ ᱥᱟᱶᱛᱟ ᱫᱚᱨᱚᱫᱤᱭᱟᱹ ᱥᱩᱥᱟᱹᱨᱤᱭᱟᱹ ᱢᱟᱥᱴᱟᱨ ᱫᱚ ᱢᱮᱱᱟᱜ ᱟᱠᱟᱫ ᱢᱮᱭᱟ? ᱤᱯᱤᱞ! ᱵᱮᱴᱟ! ᱮ ᱵᱮᱴᱟ! ᱮ ᱟᱪᱪᱷᱮ! ᱵᱟᱹᱦᱩ ᱫᱚ ᱪᱮᱫ ᱮ ᱠᱟᱹᱭ ᱠᱮᱫ ᱛᱮ? ᱵᱟᱵᱟ! ᱵᱟᱹᱦᱩ ᱪᱮᱛᱟᱱ ᱨᱮ ᱛᱤᱢ ᱨᱟᱠᱟᱵ ᱮᱭᱟ? ᱰᱟᱹᱞᱤᱢ ᱮᱢᱟ, ᱪᱮᱫᱟᱜ ᱛᱤᱢ ᱟᱬᱜᱚ ᱠᱮᱭᱟ? ᱵᱟᱵᱟ, ᱧᱮᱞ ᱠᱮᱭᱟ ᱵᱮᱱ ᱛᱚ, ᱩᱪᱤᱛ ᱠᱟᱛᱷᱟ ᱞᱤᱧ ᱢᱮᱛᱟᱭ ᱠᱟᱱ ᱛᱮ, ᱟᱹᱞᱤᱧ ᱪᱮᱛᱟᱱ ᱨᱮ ᱛᱤ ᱨᱟᱠᱟᱵ ᱮᱭᱟ ᱵᱟᱵᱟ᱾ ᱛᱷᱤᱨᱚᱜ ᱢᱮ ᱵᱟᱹᱦᱩ ᱫᱚ᱾ ᱟᱹᱞᱤᱧᱟᱜ ᱪᱮᱫ ᱠᱟᱛᱷᱟ ᱵᱟᱭ ᱟᱸᱡᱚᱢᱟ ᱵᱟᱵᱟ? ᱛᱷᱤᱨᱚᱜ ᱢᱮ ᱵᱟᱹᱦᱩ ᱜᱚ᱾ ᱵᱮᱴᱟ, ᱮᱭᱟ ᱵᱮᱴᱟ, ᱮ ᱵᱟᱹᱦᱩ ᱫᱚ ᱟᱹᱰᱤ ᱥᱟᱹᱨᱤ ᱩᱛᱟᱹᱨ ᱠᱟᱛᱷᱟ ᱞᱟᱹᱭ ᱠᱮᱫᱟ ᱵᱮᱴᱟ᱾ ᱮ ᱟᱢ ᱢᱟ ᱛᱚ ᱫᱤᱱᱟᱹᱢ ᱜᱮ ᱥᱟᱶᱛᱟ ᱥᱟᱶᱛᱟ ᱠᱟᱛᱮᱢ ᱫᱟᱬᱟᱱ ᱠᱟᱱᱟ, ᱢᱮᱱᱠᱷᱟᱱ ᱵᱮᱴᱟ, ᱫᱤᱱᱟᱹᱢ ᱫᱟᱬᱟ ᱞᱮᱠᱷᱟᱱ ᱦᱩᱭᱩᱜᱼᱟ? ᱱᱤᱡᱮᱨᱟᱜ ᱠᱟᱹᱴᱤᱡ ᱩᱭᱦᱟᱹᱨ ᱞᱟᱜᱟ ᱵᱮᱴᱟ, ᱟᱢ ᱫᱚ ᱩᱭᱦᱟᱹᱨ ᱵᱷᱟᱹᱵᱤ ᱞᱟᱜᱟᱣ ᱢᱮᱭᱟ᱾ ᱟᱢ ᱫᱚ ᱱᱚᱜᱼᱚᱭ ᱵᱟᱹᱦᱩᱣᱟᱜ ᱢᱟᱱᱟ ᱵᱟᱨᱚᱱ ᱠᱟᱛᱷᱟ, ᱚᱱᱟ ᱦᱚᱸᱛᱚ ᱟᱸᱡᱚᱢ ᱦᱩᱭᱩᱜ ᱛᱟᱢᱟ ᱵᱮᱴᱟ᱾ ᱵᱟᱵᱟ, ᱪᱮᱫᱟᱜ ᱥᱚᱢᱟᱡᱽ ᱥᱟᱶᱛᱟ ᱥᱚᱢᱟᱡᱽ ᱥᱟᱶᱛᱟ ᱠᱟᱛᱮ ᱟᱞᱮ ᱥᱤᱧ ᱧᱤᱫᱟᱹ ᱞᱮ ᱱᱤᱭᱟᱹ ᱪᱩᱨᱩᱜ ᱠᱟᱱᱟ, ᱚᱱᱟ ᱠᱚ ᱠᱟᱛᱷᱟ ᱫᱚ ᱵᱟᱵᱟ ᱵᱩᱡᱷᱟᱹᱣ ᱦᱩᱭᱩᱜ ᱛᱟᱢᱟ᱾ ᱦᱮᱸ ᱵᱮᱴᱟ, ᱢᱮᱛᱟᱢ ᱦᱩᱭᱩᱜᱼᱟ᱾ ᱮᱭᱟ, ᱫᱤᱱᱟᱹᱢ ᱜᱮᱛᱚ ᱥᱤᱧ ᱧᱤᱫᱟᱹ ᱥᱟᱶᱛᱟ ᱥᱟᱶᱛᱟ ᱠᱟᱛᱮᱢ ᱫᱟᱬᱟᱱ ᱠᱟᱱᱟ᱾ ᱵᱮᱴᱟ, ᱥᱚᱢᱟᱡᱽ ᱥᱟᱶᱛᱟ ᱩᱭᱦᱟᱹᱨ ᱞᱮᱠᱷᱟᱱ ᱦᱩᱭᱩᱜᱼᱟ ᱵᱮᱴᱟ? ᱚᱲᱟᱜ ᱨᱮᱱᱟᱜ ᱥᱚᱢᱟᱡᱽ ᱥᱟᱶᱛᱟ, ᱚᱲᱟᱜ ᱨᱮᱱᱟᱜ ᱥᱚᱝᱥᱟᱨ ᱫᱚ ᱩᱭᱦᱟᱹᱨ ᱞᱟᱜᱟᱣ ᱵᱮᱴᱟ᱾ ᱵᱟᱵᱟ, ᱥᱚᱝᱥᱟᱨ ᱨᱮᱱᱟᱜ ᱠᱟᱛᱷᱟᱢ ᱞᱟᱹᱭᱫᱟ ᱵᱟᱵᱟ, ᱢᱟᱥᱮ ᱞᱟᱹᱭ ᱵᱮᱱ ᱟᱵᱮᱱ, ᱪᱮᱫ ᱛᱮᱵᱮᱱ ᱚᱵᱷᱟᱵᱚᱜ ᱠᱟᱱ ᱛᱮ ᱪᱮᱫ ᱵᱟᱵᱮᱱ ᱧᱟᱢ ᱮᱫᱟ? ᱪᱮᱫ ᱵᱟᱵᱮᱱ ᱧᱟᱢ ᱮᱫᱟ? ᱵᱮᱴᱟ, ᱦᱮᱸ ᱵᱮᱴᱟ, ᱪᱮᱫ ᱛᱮᱦᱚᱸ ᱵᱟᱹᱞᱤᱧ ᱚᱵᱷᱟᱵ ᱠᱟᱱᱟ ᱵᱮᱴᱟ, ᱪᱮᱫ ᱛᱮᱦᱚᱸ ᱵᱟᱹᱞᱤᱧ ᱚᱵᱷᱟᱵ ᱠᱟᱱᱟ᱾ ᱢᱮᱱᱠᱷᱟᱱ ᱧᱩᱛ ᱧᱤᱫᱟᱹᱢ ᱦᱤᱡᱩᱜᱼᱟ ᱵᱮᱴᱟ, ᱮᱠᱞᱟ ᱚᱲᱟᱜ ᱨᱮ ᱵᱟᱹᱦᱩᱣᱟᱜ ᱠᱟᱛᱷᱟ ᱛᱚ ᱩᱭᱦᱟᱹᱨ ᱵᱷᱟᱹᱵᱤ ᱛᱟᱦᱮᱸ ᱞᱮᱠ ᱠᱟᱱᱟ ᱵᱮᱴᱟ᱾ ᱚ ᱦᱚ ᱵᱟᱵᱟ, ᱟᱵᱮᱱ ᱫᱚ ᱤᱧᱟᱹᱜ ᱵᱚᱦᱚᱜ ᱜᱮᱵᱮᱱ ᱞᱚᱞᱚ ᱪᱟᱵᱟᱭᱟ᱾ ᱵᱟᱹᱦᱩ, ᱵᱟᱹᱦᱩ, ᱵᱟᱹᱦᱩ᱾ ᱵᱟᱵᱟ, ᱵᱟᱹᱦᱩᱣᱟᱜ ᱠᱟᱛᱷᱟ ᱩᱭᱦᱟᱹᱨ ᱠᱷᱚᱱ ᱫᱚ ᱱᱤᱛᱚᱜ ᱫᱚ ᱱᱚᱣᱟ ᱛᱟᱢᱟᱢ ᱟᱵᱚ ᱟᱹᱫᱤᱵᱟᱹᱥᱤ ᱠᱚᱣᱟᱜ ᱠᱟᱛᱷᱟ ᱩᱭᱦᱟᱹᱨ ᱵᱟᱵᱟ᱾ ᱩᱱᱠᱩᱣᱟᱜ ᱢᱚᱱ ᱦᱟᱞᱚᱛ ᱨᱮᱭᱟᱜ ᱠᱟᱛᱷᱟ ᱩᱭᱦᱟᱹᱨ ᱦᱩᱭᱩᱜᱼᱟ᱾ ᱵᱮᱴᱟ᱾ ᱧᱮᱞ ᱠᱮᱫᱟ ᱵᱮᱱ ᱛᱚ ᱵᱟᱵᱟ? ᱵᱟᱵᱟ, ᱦᱚᱯᱚᱱ ᱵᱮᱱ ᱴᱷᱮᱱ ᱫᱚ ᱟᱹᱞᱤᱧᱟᱜ ᱠᱳᱱᱳ ᱫᱟᱢ ᱜᱮ ᱵᱟᱹᱱᱩᱜ ᱠᱟᱫᱟ ᱵᱟᱵᱟ᱾ ᱵᱟᱵᱟ, ᱚᱱᱟᱛᱮ ᱟᱹᱞᱤᱧᱟᱜ ᱢᱮᱱ ᱫᱚ, ᱟᱹᱞᱤᱧ ᱫᱚ ᱟᱹᱞᱤᱧ ᱨᱮᱱ ᱟᱭᱳ ᱵᱟᱵᱟ ᱴᱷᱮᱱ ᱞᱤᱧ ᱨᱩᱣᱟᱹᱲ ᱪᱟᱞᱟᱜ ᱠᱟᱱᱟ ᱵᱟᱵᱟ᱾ ᱵᱟᱝᱟ ᱵᱟᱵᱟ, ᱟᱹᱞᱤᱧ ᱫᱚᱞᱤᱧ ᱱᱚᱣᱟ ᱚᱲᱟᱜ ᱨᱮ ᱦᱚᱯᱚᱱ ᱵᱮᱱ ᱴᱷᱮᱱ ᱡᱚᱠᱷᱚᱱ ᱟᱹᱞᱤᱧᱟᱜ ᱠᱳᱱᱳ ᱫᱟᱢ ᱵᱟᱹᱱᱩᱜᱼᱟ, ᱟᱹᱞᱤᱧ ᱫᱚᱞᱤᱧ ᱨᱩᱣᱟᱹᱲ ᱪᱟᱞᱟᱜ ᱠᱟᱱᱟ᱾ ᱤᱧ ᱫᱚ ᱚᱱᱟ ᱥᱮᱱᱥ ᱨᱮᱫᱚ ᱠᱟᱛᱷᱟ ᱫᱚ ᱵᱟᱹᱧ ᱞᱟᱹᱭ ᱠᱟᱜᱼᱟ ᱤᱯᱤᱞ᱾ ᱤᱧ ᱫᱚ ᱚᱱᱟ ᱥᱮᱱᱥ ᱨᱮᱫᱚ ᱠᱟᱛᱷᱟ ᱫᱚ ᱵᱟᱹᱧ ᱞᱟᱹᱭ ᱠᱟᱜᱼᱟ᱾ ᱚᱠᱟ ᱥᱮᱱᱥ ᱛᱮᱢ ᱞᱟᱹᱭ ᱠᱟᱜᱼᱟ, ᱚᱱᱟ ᱫᱚ ᱟᱢ ᱜᱮ ᱩᱭᱦᱟᱹᱨ ᱡᱚᱝ ᱢᱮ᱾ ᱤᱧ ᱛᱟᱲᱟᱢ ᱠᱮᱜᱼᱟ᱾ ᱤᱯᱤᱞ, ᱤᱯᱤᱞ, ᱵᱟᱹᱦᱩ ᱜᱚ, ᱵᱟᱹᱦᱩ ᱜᱚ, ᱵᱟᱹᱦᱩ ᱜᱚ᱾ ᱠᱟᱛᱷᱟ ᱟᱸᱡᱚᱢ ᱤᱯᱤᱞ᱾ ᱱᱤᱛᱚᱜ ᱠᱷᱚᱱ ᱪᱮᱫ ᱪᱤᱠᱟᱹ ᱟᱞᱚᱢ ᱵᱩᱡᱷᱟᱹᱣᱤᱧᱟ᱾ ᱟᱨᱮ, ᱟᱨᱮ ᱤᱯᱤᱞ, ᱠᱟᱹᱴᱤᱡ ᱠᱟᱛᱷᱟ ᱟᱸᱡᱚᱢ ᱢᱮ᱾ ᱤᱯᱤᱞ, ᱤᱯᱤᱞ, ᱠᱟᱹᱴᱤᱡ ᱠᱟᱛᱷᱟ ᱥᱤᱵᱤᱞᱟᱢᱟᱧ ᱜᱟᱛᱮ ᱥᱤᱵᱤᱞᱟᱢᱟ, ᱚᱫᱚ ᱢᱩᱪᱮ ᱜᱟᱛᱮ ᱥᱮᱨᱮ ᱵᱟᱢᱩᱪᱮ᱾ ᱫᱩᱞᱟᱹᱲᱟᱢᱟᱧ ᱜᱟᱛᱮ ᱫᱩᱞᱟᱹᱲᱟᱢᱟ, ᱚᱫᱚ ᱢᱩᱪᱮ ᱜᱟᱛᱮ ᱥᱮᱨᱮ ᱵᱟᱢᱩᱪᱮ᱾ ᱜᱟᱛᱮ ᱥᱤᱵᱤᱞᱟᱢᱟ, ᱜᱟᱛᱮ ᱫᱩᱞᱟᱹᱲᱟᱢᱟ, ᱜᱟᱛᱮ ᱥᱤᱵᱤᱞᱟᱢᱟ, ᱜᱟᱛᱮ ᱫᱩᱞᱟᱹᱲᱟᱢᱟ᱾ ᱡᱚᱱᱚᱢ ᱡᱚᱱᱚᱢ ᱜᱟᱛᱮ ᱟᱭ ᱡᱚᱱᱚᱢ, ᱡᱚᱱᱚᱢ ᱡᱚᱱᱚᱢ᱾ ᱵᱟᱵᱟ, ᱵᱟᱵᱟ, ᱟᱢ ᱫᱚ ᱢᱚᱴᱮ ᱢᱚᱴᱮ ᱟᱞᱚᱢ ᱩᱭᱦᱟᱹᱨᱟ ᱵᱟᱵᱟ᱾ ᱧᱮᱞᱟᱢ, ᱵᱟᱹᱦᱩ ᱟᱜ ᱤᱧ ᱫᱚ ᱨᱟᱹᱜᱤ ᱟᱹᱲᱤᱥ ᱡᱚᱛᱚᱧ ᱵᱟᱲᱟᱭᱟ ᱵᱟᱵᱟ᱾ ᱩᱱᱤ ᱛᱮᱦᱮᱧ ᱢᱟᱡᱟᱱ ᱟᱹᱭᱩᱵ ᱛᱮᱜᱮ ᱦᱟᱸᱜ ᱵᱚᱲᱮ ᱨᱩᱣᱟᱹᱲ ᱦᱤᱡᱩᱜᱼᱟ ᱵᱟᱵᱟ᱾ ᱵᱮᱴᱟ! ᱦᱚᱸ ᱵᱟᱵᱟ᱾ ᱢᱟᱡᱟᱱ ᱟᱹᱭᱩᱵ ᱯᱚᱨ ᱛᱮᱜᱮ ᱨᱩᱣᱟᱹᱲ ᱦᱤᱡᱩᱜᱼᱟ? ᱦᱚᱸ ᱵᱟᱵᱟ᱾ ᱵᱮᱴᱟ, ᱟᱢ ᱫᱚ ᱥᱟᱹᱨᱤ ᱠᱟᱛᱷᱟᱢ ᱞᱟᱹᱭᱟ? ᱦᱚᱸ ᱵᱟᱵᱟ, ᱤᱧ ᱥᱟᱹᱨᱤ ᱠᱟᱛᱷᱟᱧ ᱢᱮᱱᱮᱜᱼᱟ᱾ ᱟᱢ ᱧᱮᱞ ᱢᱮᱥᱮ, ᱧᱮᱞ ᱢᱮ, ᱧᱮᱞ ᱢᱮ, ᱛᱮᱦᱮᱧ ᱢᱟᱡᱟᱱ ᱟᱹᱭᱩᱵ ᱛᱮᱜᱮ ᱦᱟᱸᱜ ᱨᱩᱣᱟᱹᱲ ᱦᱤᱡᱩᱜᱼᱟ᱾ ᱵᱮᱴᱟ! ᱦᱚᱸ ᱵᱟᱵᱟ, ᱟᱢ ᱫᱚ ᱢᱚᱴᱮ ᱢᱚᱴᱮ ᱟᱞᱚᱢ ᱩᱭᱦᱟᱹᱨᱟ᱾ ᱵᱮᱴᱟ! ᱟᱨᱮ, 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 ᱪᱤᱠᱟᱹᱭᱮᱱᱟ, ᱢᱟᱥᱴᱟᱨ? ᱢᱟᱥᱴᱟᱨ, ᱞᱩᱢᱟᱹᱝ ᱵᱩᱨᱩ᱾ ᱞᱩᱢᱟᱹᱝ ᱵᱩᱨᱩ? ᱫᱷᱟᱥᱟᱣ ᱞᱟᱹᱜᱤᱫ ᱟᱹᱰᱤ ᱡᱟᱹᱥᱛᱤ ᱰᱤᱥᱤᱵᱮᱞ ᱜᱟᱹᱰᱤ ᱠᱚ ᱟᱬᱜᱚ ᱠᱟᱫᱟ, ᱢᱟᱥᱴᱟᱨ᱾ ᱰᱤᱥᱤᱵᱮᱞ ᱜᱟᱹᱰᱤ ᱠᱚ ᱟᱬᱜᱚ ᱠᱟᱫᱟ? ᱵᱟᱝ! ᱵᱟᱵᱚᱱ ᱫᱷᱟᱥᱟᱣ ᱦᱚᱪᱚ ᱠᱚᱣᱟ᱾ ᱚᱱᱟ ᱡᱟᱦᱟᱸ ᱞᱮᱠᱟ ᱠᱟᱛᱮ ᱵᱚᱱ ᱨᱩᱠᱷᱤᱭᱟᱹ ᱫᱚᱦᱚᱭ ᱜᱮᱭᱟ᱾ ᱢᱟᱥᱴᱟᱨ, ᱢᱟᱥᱴᱟᱨ, ᱱᱤᱛᱚᱜ ᱫᱚ ᱪᱮᱫ ᱵᱚᱱ ᱪᱤᱠᱟᱹᱭᱟ, ᱢᱟᱥᱴᱟᱨ? ᱱᱤᱛᱚᱜ ᱟᱹᱛᱩ ᱰᱤᱦᱟᱹᱛ ᱨᱮ ᱥᱟᱱᱟᱢ ᱦᱚᱲ ᱟᱵᱚ ᱠᱷᱚᱵᱚᱨ ᱠᱚᱛᱮ, ᱟᱵᱚ ᱡᱟᱹᱛᱤ ᱨᱮᱱ ᱥᱟᱯᱟᱵ ᱠᱚ ᱥᱟᱵ ᱠᱟᱛᱮ ᱟᱵᱚ ᱫᱚᱢᱮᱞ ᱫᱚᱢᱮᱞ ᱵᱚᱱ ᱪᱟᱞᱟᱜᱼᱟ ᱚᱱᱟ ᱞᱩᱢᱟᱹᱝ ᱵᱩᱨᱩ ᱛᱮ᱾ ᱡᱟᱦᱟᱸ ᱞᱮᱠᱟ ᱠᱟᱛᱮ ᱟᱵᱚ ᱚᱱᱟ ᱞᱩᱢᱟᱹᱝ ᱵᱩᱨᱩ ᱛᱮᱵᱚᱱ ᱨᱩᱠᱷᱤᱭᱟᱹ ᱫᱚᱦᱚᱭ ᱜᱮᱭᱟ᱾ ᱱᱤᱛᱚᱜ ᱜᱮ, ᱱᱤᱛᱚᱜ ᱜᱮ᱾ ᱤᱧ ᱫᱤᱥᱚᱢ ᱛᱮᱜᱮ ᱩᱰᱩᱠᱚᱜ ᱠᱟᱱᱟ ᱱᱤᱛᱚᱜ ᱜᱮ᱾ ᱵᱮᱴᱟ, ᱵᱟᱵᱟ, ᱵᱮᱴᱟ, ᱟᱢ ᱫᱚ ᱞᱩᱢᱟᱹᱝ ᱵᱩᱨᱩ ᱫᱚ ᱟᱞᱚᱢ ᱪᱟᱞᱟᱜᱼᱟ, ᱵᱮᱴᱟ᱾ ᱵᱟᱵᱟ, ᱵᱮᱴᱟ, ᱤᱧᱟᱹᱜ ᱦᱚᱲᱢᱚ ᱡᱤᱣᱤ ᱱᱟᱯᱟᱭ ᱵᱟᱹᱱᱩᱜᱼᱟ, ᱵᱮᱴᱟ᱾ ᱵᱟᱵᱟ, ᱢᱤᱫ ᱜᱷᱟᱹᱲᱤ ᱢᱟᱲᱟᱝ ᱵᱟᱹᱦᱩ ᱱᱚᱣᱟ ᱚᱲᱟᱜ ᱠᱷᱚᱱ ᱨᱟᱹᱜᱤ ᱟᱹᱲᱤᱥ ᱠᱟᱛᱮ ᱩᱰᱩᱠ ᱪᱟᱞᱟᱣ ᱮᱱᱟ᱾ ᱵᱟᱵᱟ, ᱵᱮᱴᱟ, ᱟᱢᱮᱢ ᱪᱟᱞᱟᱜᱼᱟ? ᱟᱢᱮᱢ ᱪᱟᱞᱟᱣ ᱞᱮᱠᱷᱟᱱ ᱤᱧ ᱫᱚ ᱵᱮᱴᱟ, ᱚᱱᱟᱛᱮ ᱢᱮᱛᱟᱢ ᱠᱟᱱᱟ ᱵᱮᱴᱟ, ᱟᱢ ᱫᱚ ᱱᱟᱹᱭᱦᱟᱹᱨᱤ ᱫᱚ ᱵᱮᱴᱟ ᱟᱞᱚᱢ ᱪᱟᱞᱟᱜᱼᱟ᱾ ᱵᱟᱵᱟ, ᱟᱞᱚᱢ ᱵᱟᱨᱚᱱᱤᱧᱟ ᱵᱟᱵᱟ, ᱟᱞᱚᱢ ᱵᱟᱨᱚᱱᱤᱧᱟ᱾ ᱱᱤᱛᱚᱜ ᱫᱚ ᱟᱞᱚᱢ ᱵᱟᱨᱚᱱᱤᱧᱟ᱾ ᱤᱧ ᱢᱮᱛᱟᱢ ᱠᱟᱱᱟ ᱥᱮ ᱵᱟᱹᱦᱩ ᱛᱮᱦᱮᱧ ᱢᱟᱡᱟᱱ ᱟᱹᱭᱩᱵ ᱛᱮᱜᱮ ᱨᱩᱣᱟᱹᱲ ᱦᱤᱡᱩᱜᱼᱟᱭ᱾ ᱢᱮᱱᱠᱷᱟᱱ ᱵᱟᱵᱟ, ᱢᱤᱫ ᱫᱷᱟᱣ ᱱᱚᱣᱟ ᱟᱵᱚ ᱟᱹᱫᱤᱵᱟᱹᱥᱤ ᱠᱚᱣᱟᱜ ᱚᱛ ᱦᱟᱥᱟ ᱢᱤᱫ ᱫᱷᱟᱣ ᱪᱟᱞᱟᱣ ᱞᱮᱱᱠᱷᱟᱱ ᱚᱱᱟ ᱫᱚ ᱛᱤᱥ ᱨᱮᱦᱚᱸ ᱵᱟᱝ ᱨᱩᱣᱟᱹᱲ ᱦᱤᱡᱩᱜᱼᱟ ᱵᱟᱵᱟ᱾ ᱵᱟᱝᱟ ᱛᱤᱥ ᱨᱮᱦᱚᱸ ᱵᱟᱝ ᱨᱩᱣᱟᱹᱲ ᱦᱤᱡᱩᱜᱼᱟ᱾ ᱵᱟᱝᱟ ᱵᱮᱴᱟ᱾ ᱚᱱᱟᱛᱮᱧ ᱢᱮᱱᱫᱟ ᱵᱟᱵᱟ, ᱤᱧ ᱫᱚ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚ ᱪᱟᱞᱟᱣ ᱦᱩᱭᱤᱧᱟ ᱵᱟᱵᱟ᱾ ᱵᱟᱝᱟ ᱵᱮᱴᱟ᱾ ᱤᱧ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚᱧ ᱨᱩᱠᱷᱤᱭᱟᱹ ᱫᱚᱦᱚᱭ ᱜᱮᱭᱟ ᱵᱟᱵᱟ᱾ ᱟᱢ ᱫᱚ ᱞᱩᱢᱟᱹᱝ ᱵᱩᱨᱩ ᱫᱚ ᱟᱞᱚᱢ ᱪᱟᱞᱟᱜᱼᱟ ᱵᱮᱴᱟ᱾ ᱵᱟᱝ᱾ ᱤᱧᱟᱹᱜ ᱠᱟᱛᱷᱟ ᱵᱟᱭ ᱟᱸᱡᱚᱢ ᱞᱮᱭᱟ᱾ ᱫᱤᱱᱟᱹᱢ ᱜᱮᱛᱚ ᱛᱮᱦᱮᱧ ᱱᱚᱰᱮ ᱟᱫᱚᱲ, ᱜᱟᱯᱟ ᱦᱟᱸᱰᱮ ᱫᱟᱸᱜᱮ, ᱢᱮᱭᱟᱝ ᱦᱟᱸᱰᱮ ᱞᱟᱹᱲᱦᱟᱹᱭ᱾ ᱪᱟᱸᱫᱚ ᱵᱚᱸᱜᱟ, ᱪᱟᱸᱫᱚ ᱵᱚᱸᱜᱟ, ᱟᱞᱮ ᱜᱮᱛᱚᱞᱮ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ ᱫᱚ, ᱱᱚᱣᱟ ᱫᱤᱥᱚᱢ ᱨᱮᱱ ᱟᱹᱫᱤ ᱵᱩᱱᱤᱭᱟᱹᱫᱤ ᱦᱚᱲ ᱫᱚ᱾ ᱪᱟᱸᱫᱚ ᱵᱚᱸᱜᱟ, ᱟᱹᱫᱤᱵᱟᱹᱥᱤ ᱦᱚᱠ ᱟᱹᱭᱫᱟᱹᱨ ᱨᱩᱠᱷᱤᱭᱟᱹ ᱫᱚᱦᱚ ᱞᱟᱹᱜᱤᱫ ᱪᱟᱸᱫᱚ, ᱪᱟᱸᱫᱚ ᱵᱚᱸᱜᱟ, ᱦᱟᱨ ᱛᱤᱢᱤᱨ ᱫᱤᱱ ᱱᱚᱝᱠᱟ ᱱᱚᱝᱠᱟ ᱛᱮᱞᱮ ᱛᱟᱦᱮᱱᱟ᱾ ᱟᱨ ᱪᱟᱸᱫᱚ ᱵᱚᱸᱜᱟ, ᱯᱤᱲᱦᱤ ᱠᱮ ᱯᱤᱲᱦᱤ ᱟᱫᱚᱨ ᱞᱟᱜᱟᱣ ᱯᱮᱭᱟ ᱫᱟᱹᱭ᱾ ᱮᱱᱛᱮ ᱨᱮᱦᱚᱸ ᱟᱯᱮᱭᱟᱜ ᱦᱚᱠ ᱟᱹᱭᱫᱟᱹᱨ ᱫᱚ ᱵᱟᱝ ᱯᱮ ᱧᱟᱢᱟ᱾ ᱪᱮᱫᱟᱜ ᱥᱮ ᱟᱵᱚ ᱟᱹᱫᱤᱵᱟᱹᱥᱤ ᱛᱟᱞᱟᱨᱮ ᱢᱤᱫ ᱡᱩᱢᱤᱫ ᱥᱟᱱᱟᱢ ᱫᱷᱤᱜᱟᱹᱞ ᱥᱟᱢᱟᱞ ᱪᱟᱵᱟᱣ ᱠᱟᱱᱟ᱾ ᱮᱴᱟᱜ ᱠᱚ ᱥᱤᱞᱜᱟᱹᱣ ᱛᱮ ᱟᱵᱚ ᱵᱚᱱ ᱪᱷᱤᱛᱤᱨ ᱵᱤᱛᱤᱨ ᱪᱟᱵᱟᱣ ᱠᱟᱱᱟ᱾ ᱚᱱᱟ ᱛᱮᱜᱮ ᱟᱵᱚ ᱡᱟᱦᱟᱸ ᱛᱤᱱᱟᱹᱜ ᱵᱚᱱ ᱟᱫᱚᱨ ᱨᱮᱦᱚᱸ ᱟᱵᱚᱣᱟᱜ ᱦᱚᱠ ᱟᱹᱭᱫᱟᱹᱨ ᱫᱚ ᱵᱟᱵᱚᱱ ᱧᱟᱢᱟ᱾ ᱟᱵᱚ ᱟᱹᱫᱤᱵᱟᱹᱥᱤ ᱠᱚᱣᱟᱜ ᱢᱤᱫ ᱡᱩᱢᱤᱫ ᱜᱮᱛᱚ ᱨᱟᱹᱯᱩᱫ ᱪᱟᱵᱟᱣ ᱠᱟᱱᱟ᱾ ᱚᱱᱟᱛᱮ ᱤᱧ ᱞᱮᱠᱟᱱ ᱪᱮᱴᱢᱟᱞ ᱧᱚᱜ ᱥᱟᱱᱛᱟᱲ ᱫᱚ ᱩᱱᱠᱩᱣᱟᱜ ᱛᱟᱭᱚᱢ ᱨᱮ ᱜᱩᱭᱩᱨ ᱜᱩᱭᱩᱨ ᱟᱹᱪᱩᱨ ᱠᱟᱛᱮ ᱡᱟᱦᱟᱸ ᱩᱰᱟᱹᱜ ᱜᱤᱧ ᱠᱟᱯᱚᱲ ᱡᱚᱜ ᱠᱟᱱᱟ᱾ ᱟᱢ ᱫᱚ ᱵᱟᱝ, 1 ᱠᱨᱳᱲ ᱴᱟᱠᱟ ᱨᱮᱱ ᱢᱟᱹᱞᱤᱠ᱾ ᱚᱱᱟ ᱞᱳᱣᱟᱨ ᱵᱚᱨᱚ ᱞᱩᱸᱫᱟᱹ ᱫᱚ ᱞᱮᱠᱷᱟᱱ ᱤᱧ ᱫᱚ 1 ᱠᱨᱳᱲ ᱴᱟᱠᱟ ᱨᱮᱱ ᱢᱟᱹᱞᱤᱠ ᱤᱧ ᱦᱩᱭᱩᱜᱼᱟ᱾ ᱵᱟᱵᱟ᱾ ᱟᱨᱮ, ᱟᱨᱮ᱾ ᱟᱨᱮ, ᱥᱳᱱᱟᱢᱚᱱᱤ, ᱵᱤᱴᱤ᱾ ᱛᱟᱭ, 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 ᱚᱰᱚᱠ᱾ ᱟᱪᱠᱟ ᱜᱮ ᱱᱚᱝᱠᱟᱢ ᱦᱮᱡ ᱮᱱ ᱫᱚ᱾ ᱟᱨ ᱡᱟᱶᱟᱭ ᱫᱚ ᱠᱩᱲᱤ? ᱵᱟᱵᱟ, ᱡᱟᱶᱟᱭ ᱥᱟᱶ ᱫᱚ ᱠᱷᱟᱹᱯᱟᱹᱨᱤ ᱠᱟᱛᱮᱧ ᱦᱮᱡ ᱟᱠᱟᱱᱟ᱾ ᱦᱮᱸ? ᱡᱟᱶᱟᱭ ᱵᱤᱴᱤ ᱥᱟᱶ ᱠᱷᱟᱹᱯᱟᱹᱨᱤ ᱠᱟᱱᱟ? ᱦᱮᱸ, ᱪᱮᱫᱟᱜ? ᱟᱡ ᱤᱫᱤ ᱨᱩᱣᱟᱹᱲ ᱵᱟᱭ ᱦᱮᱡ ᱞᱮᱱᱠᱷᱟᱱ ᱤᱧ ᱫᱚ ᱵᱟᱹᱧ ᱨᱩᱣᱟᱹᱲᱟ᱾ ᱚ, ᱪᱮᱫᱟᱜ ᱜᱚᱰᱚ? ᱪᱮᱫᱟᱜ? ᱡᱟᱶᱟᱭ ᱵᱤᱴᱤ ᱥᱟᱶ ᱪᱮᱫᱟᱜ ᱠᱷᱟᱹᱯᱟᱹᱨᱤ? ᱵᱟᱵᱟ, ᱟᱛᱳ ᱴᱚᱞᱟ ᱦᱚᱲ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱮᱠᱫᱚᱢ ᱵᱚᱦᱚᱜ ᱞᱚᱞᱚ ᱪᱟᱵᱟᱣ ᱟᱠᱟᱫ ᱛᱟᱠᱚᱣᱟ᱾ ᱚᱱᱟ ᱠᱚ ᱠᱟᱛᱷᱟ ᱜᱤᱧ ᱢᱮᱛᱟᱭ ᱠᱟᱱ ᱠᱷᱟᱱ ᱤᱧ ᱜᱮ ᱟᱨᱚ ᱫᱷᱚᱢᱚᱠ ᱮ ᱩᱫᱩᱜ ᱟᱹᱧ ᱠᱟᱱᱟ᱾ ᱵᱟᱵᱟ, ᱱᱤᱭᱟᱹ ᱫᱷᱟᱣ ᱫᱚ ᱦᱮᱡ ᱞᱮᱱᱠᱷᱟᱱ ᱵᱷᱟᱜᱮ ᱞᱮᱠᱟ ᱫᱷᱚᱢᱚᱠ ᱟᱭ ᱢᱮᱥᱮ᱾ ᱵᱤᱴᱤ, ᱵᱤᱴᱤ, ᱧᱮᱞ ᱢᱮ ᱜᱚᱰᱚ, ᱟᱢ ᱫᱚ ᱟᱢ ᱠᱩᱥᱤᱛᱮ ᱡᱟᱶᱟᱭᱮᱱᱟ᱾ ᱤᱧ ᱱᱚᱰᱮ ᱪᱮᱫ ᱜᱮ ᱵᱟᱹᱧ ᱨᱚᱲ ᱠᱟᱫᱟ, ᱪᱮᱫ ᱜᱮ ᱵᱟᱹᱧ ᱢᱟᱱᱟ ᱵᱟᱨᱚᱱ ᱠᱟᱫᱟ, ᱪᱮᱫ ᱵᱟᱫᱷᱟ ᱵᱟᱹᱧ ᱮᱢ ᱠᱟᱫᱟ, ᱪᱮᱫ ᱵᱟᱲᱟᱭᱟ ᱜᱚᱰᱚ? ᱡᱟᱶᱟᱭ ᱫᱚ ᱢᱤᱫᱴᱟᱝ ᱢᱟᱥᱴᱟᱨ ᱠᱟᱱᱟᱭ, ᱢᱟᱪᱮᱫ ᱦᱚᱲ ᱠᱟᱱᱟᱭ, ᱟᱹᱠᱤᱞᱟᱱ ᱦᱚᱲ ᱠᱟᱱᱟᱭ᱾ ᱤᱧᱟᱹᱜ ᱩᱭᱦᱟᱹᱨ ᱵᱷᱟᱵᱽᱱᱟ ᱛᱟᱦᱮᱸ ᱠᱟᱱᱟ ᱜᱚᱰᱚ, ᱡᱟᱶᱟᱭ ᱫᱚ ᱛᱤᱥᱚᱜ ᱵᱷᱟᱜᱮᱭ ᱵᱩᱡᱟ, ᱟᱢ ᱟᱛᱮ ᱱᱟᱯᱟᱭ ᱛᱮ ᱨᱤᱞᱟᱹᱢᱟᱞᱟ ᱡᱤᱭᱚᱱᱮ ᱠᱷᱟᱸᱰᱟᱣᱟ᱾ ᱢᱮᱱᱠᱷᱟᱱ ᱜᱚᱰᱚ, ᱡᱟᱦᱟᱸᱭ ᱡᱟᱦᱟᱸ ᱞᱮᱠᱟ ᱥᱟᱶᱛᱟ ᱥᱟᱶᱛᱟ ᱞᱟᱹᱜᱤᱫ ᱵᱚᱦᱚᱜ ᱮ ᱞᱚᱞᱚᱭᱮᱫ ᱠᱟᱱᱟ, ᱫᱤᱥᱚᱢ ᱢᱟᱹᱡᱷᱤ ᱴᱚᱞᱟ ᱨᱮᱱ ᱦᱚᱲᱮ ᱩᱫᱽᱜᱟᱹᱣᱮᱫ ᱠᱚᱣᱟ᱾ ᱵᱟᱵᱟ᱾ ᱵᱟᱵᱟ, ᱟᱞᱚᱢ ᱨᱟᱜᱟ, ᱵᱟᱵᱟ᱾ ᱵᱟᱵᱟ, ᱟᱞᱚᱢ ᱨᱟᱜᱟ, ᱵᱟᱵᱟ᱾ ᱵᱟᱵᱟ, ᱤᱧ ᱛᱚ ᱢᱮᱱᱟᱜ ᱟᱠᱟᱫᱤᱧᱟ, ᱵᱟᱵᱟ᱾ ᱟᱞᱚᱢ ᱨᱟᱜᱟ᱾ ᱪᱮᱫᱟᱜ ᱵᱟᱹᱧ ᱨᱟᱜᱟ? ᱟᱢ ᱟᱹᱦᱤᱨ ᱜᱚᱡ ᱮᱱ ᱛᱟᱭᱚᱢ ᱤᱧ ᱫᱚ ᱮᱠᱞᱟ ᱪᱟᱵᱟ ᱩᱛᱟᱹᱨ ᱠᱟᱱᱟ ᱜᱚ᱾ ᱤᱧ ᱫᱚ ᱚᱠᱚᱭ ᱢᱮᱱᱟᱜ ᱠᱚᱣᱟ ᱜᱚ, ᱠᱷᱟᱹᱞᱤ ᱟᱢᱟᱜ ᱥᱩᱢᱩᱝ ᱜᱮ ᱤᱧ᱾ ᱵᱟᱵᱟ, ᱤᱧ ᱫᱚ ᱢᱮᱱᱟᱜ ᱟᱠᱟᱫᱤᱧᱟ᱾ ᱮᱠᱫᱚᱢ ᱟᱞᱚᱢ ᱨᱟᱜᱟ᱾ ᱵᱟᱵᱟ, ᱡᱟᱶᱟᱭ ᱦᱮᱡ ᱞᱮᱱᱠᱷᱟᱱ ᱱᱤᱭᱟᱹ ᱵᱟᱨ ᱫᱚ ᱵᱷᱟᱜᱮ ᱞᱮᱠᱟ ᱫᱷᱚᱢᱚᱠᱟᱭ ᱢᱮᱥᱮ᱾ ᱮᱠᱫᱚᱢ᱾ ᱦᱳᱭ᱾ ᱮᱠᱫᱚᱢ ᱤᱧ ᱫᱷᱚᱢᱚᱠᱟᱭᱟ᱾ ᱦᱳᱭ᱾ ᱦᱳᱭ, ᱫᱷᱚᱢᱚᱠᱟᱭᱟ᱾ ᱜᱚᱰᱚ, ᱟᱢ ᱫᱚ ᱚᱲᱟᱜ ᱠᱚᱨᱮ ᱡᱤᱨᱟᱹᱜ ᱢᱮ, ᱧᱮᱞ ᱢᱮ, ᱡᱚᱢᱟᱜ ᱠᱚ ᱪᱮᱫ ᱢᱮᱱᱟᱜᱼᱟ, ᱡᱚᱢ ᱢᱮ᱾ ᱦᱚᱸ᱾ ᱦᱚᱸ, ᱟᱢ ᱫᱚ ᱡᱤᱨᱟᱹᱜ ᱢᱮ, ᱡᱤᱨᱟᱹᱜ ᱢᱮ, ᱨᱮᱥᱴ ᱢᱮ᱾ ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱟᱦᱮᱨ ᱟᱭᱳ ᱥᱟᱹᱨᱤ ᱞᱚ! ᱟᱹᱰᱤ ᱥᱟᱸᱜᱮ ᱦᱚᱲᱟᱜ ᱦᱟᱹᱛᱩᱲ᱾ ᱛᱟᱦᱞᱮ ᱠᱤ ᱚᱱᱟ ᱞᱩᱢᱟᱝ ᱵᱩᱨᱩ ᱫᱚᱠᱚ ᱨᱩᱠᱷᱤ ᱫᱚᱦᱚᱲᱟ? ᱞᱩᱢᱟᱝ ᱵᱩᱨᱩ ᱨᱮ ᱵᱤᱫᱮᱥᱤ ᱠᱚᱨᱯᱳᱨᱮᱴ ᱠᱳᱢᱯᱟᱱᱤ ᱚᱸᱰᱮ ᱠᱟᱨᱠᱷᱟᱱᱟ ᱵᱟᱭ ᱵᱮᱱᱟᱣᱟ? ᱤᱧ ᱫᱚ 1 ᱠᱨᱳᱲ ᱴᱟᱠᱟ ᱠᱷᱚᱱᱤᱧ ᱦᱟᱛᱟᱣ ᱜᱚᱫᱚᱜᱼᱟ᱾ ᱵᱟᱝ! ᱞᱩᱢᱟᱝ ᱵᱩᱨᱩ ᱫᱚ ᱞᱟᱸᱫᱩᱲ ᱫᱟᱹᱥᱩᱲᱚᱜᱼᱟ᱾ ᱵᱤᱫᱮᱥᱤ ᱠᱚᱨᱯᱳᱨᱮᱴ ᱠᱳᱢᱯᱟᱱᱤ ᱚᱱᱟ ᱞᱩᱢᱟᱝ ᱵᱩᱨᱩ ᱨᱮ ᱠᱚᱞᱠᱟᱨᱠᱷᱟᱱᱟᱭ ᱵᱮᱱᱟᱣᱟ, ᱯᱟᱣᱟᱨ ᱦᱟᱣᱩᱥ ᱮ ᱵᱮᱱᱟᱣᱟ᱾ ᱡᱟᱦᱟᱸᱭ ᱡᱩᱫᱤ ᱚᱱᱟ ᱡᱟᱸᱜᱮ ᱞᱟᱹᱜᱤᱫ ᱡᱟᱸᱜᱮ ᱠᱚ ᱛᱤᱸᱜᱩᱱᱟ, ᱩᱱᱠᱩ ᱜᱮᱠᱚ ᱴᱟᱨᱜᱮᱴᱚᱜᱼᱟ, ᱴᱟᱨᱜᱮᱴ᱾ ᱮᱱᱛᱮ ᱨᱮᱦᱚᱸ ᱚᱱᱟ ᱞᱩᱢᱟᱹᱝ ᱵᱩᱨᱩ ᱫᱚ ᱞᱟᱸᱫᱩᱲ ᱫᱟᱹᱥᱩᱲᱚᱜ ᱜᱮᱭᱟ᱾ ᱚᱸᱰᱮ ᱠᱚᱨᱯᱳᱨᱮᱴ ᱠᱳᱢᱯᱟᱱᱤ ᱯᱟᱣᱟᱨ ᱦᱟᱣᱩᱥ ᱮ ᱵᱮᱱᱟᱣ ᱜᱮᱭᱟ᱾ ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱟᱦᱮᱨ ᱟᱭᱳ ᱥᱟᱹᱨᱤ ᱞᱚ! ᱵᱤᱨ ᱵᱤᱨᱥᱟᱹ ᱵᱟᱵᱟ ᱛᱤᱞᱠᱟᱹ ᱥᱤᱫᱩ ᱠᱟᱹᱱᱦᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱟᱦᱮᱨ ᱟᱭᱳ ᱥᱟᱹᱨᱤ ᱞᱚ! ᱵᱤᱨ ᱵᱤᱨᱥᱟᱹ ᱵᱟᱵᱟ ᱛᱤᱞᱠᱟᱹ ᱥᱤᱫᱩ ᱠᱟᱹᱱᱦᱩ ᱡᱤᱛᱠᱟᱹᱨ! ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱢᱟᱨᱟᱝ ᱵᱩᱨᱩ ᱡᱤᱛᱠᱟᱹᱨ! ᱵᱤᱨ ᱵᱤᱨᱥᱟᱹ ᱵᱟᱵᱟ ᱛᱤᱞᱠᱟᱹ ᱥᱤᱫᱩ ᱠᱟᱹᱱᱦᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱡᱟᱦᱮᱨ ᱟᱭᱳ ᱥᱟᱹᱨᱤ ᱞᱚ! ᱚᱛᱚ ᱢᱩᱪᱟᱹᱫ ᱜᱟᱛᱮ ᱥᱮᱨᱢᱟ ᱢᱩᱪᱟᱹᱫ᱾ ᱫᱩᱞᱟᱹᱲᱟᱢᱟᱹᱧ ᱜᱟᱛᱮ ᱫᱩᱞᱟᱹᱲᱟᱢᱟ᱾ ᱚᱛᱚ ᱢᱩᱪᱟᱹᱫ ᱜᱟᱛᱮ ᱥᱮᱨᱢᱟ ᱢᱩᱪᱟᱹᱫ᱾ ᱢᱚᱱᱮ ᱛᱟᱭᱚᱢ ᱛᱟᱭᱚᱢ ᱛᱮᱜᱮ ᱯᱟᱸᱡᱟ ᱟᱹᱜᱩ᱾ ᱮᱢᱚᱱ ᱠᱚᱴᱮᱡ ᱠᱮᱫᱮᱭᱟ ᱥᱮ᱾ ᱱᱚᱰᱮ ᱫᱚ ᱵᱮᱥ ᱜᱮ ᱵᱟᱝ ᱵᱩᱡᱷᱟᱹᱜ ᱠᱟᱱᱟ᱾ ᱚᱸᱰᱮ ᱜᱤᱧ ᱨᱩᱣᱟᱹᱲ ᱪᱟᱞᱟᱣ ᱞᱮᱱ ᱜᱮ᱾ ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱥᱟᱹᱨᱤᱞᱳ, ᱱᱚᱣᱟ ᱫᱚ ᱵᱟᱵᱚᱱ ᱵᱟᱛᱟᱣᱟ᱾ ᱦᱮᱸ, ᱱᱚᱛᱮ ᱠᱷᱚᱱ ᱦᱚᱸ ᱟᱹᱰᱤ ᱥᱟᱸᱜᱮ ᱥᱟᱸᱜᱮ ᱦᱚᱲ ᱠᱚ ᱦᱤᱡᱩᱜ ᱠᱟᱱᱟ᱾ ᱟᱨ ᱱᱚᱛᱮ ᱠᱷᱚᱱ ᱦᱚᱸ ᱟᱹᱰᱤ ᱥᱟᱸᱜᱮ ᱦᱚᱲ᱾ ᱛᱟᱦᱞᱮ ᱠᱤ ᱚᱱᱟ ᱞᱩᱢᱟᱹᱝ ᱵᱩᱨᱩ ᱫᱚᱠᱚ ᱨᱩᱠᱷᱤᱭᱟᱹ ᱫᱚᱦᱚᱭ ᱜᱮᱭᱟ? ᱞᱩᱢᱟᱹᱝ ᱵᱩᱨᱩ ᱨᱮ ᱯᱟᱦᱟᱨᱟ ᱵᱟᱝ ᱦᱩᱭᱩᱜᱼᱟ᱾ ᱵᱟᱝ! ᱞᱩᱢᱟᱹᱝ ᱵᱩᱨᱩ ᱨᱮ ᱯᱟᱦᱟᱨᱟ ᱦᱩᱭᱩᱜᱼᱟ᱾ ᱡᱟᱦᱟᱸᱭ ᱜᱮ ᱞᱟᱦᱟᱜ ᱠᱟᱱᱟ, ᱩᱱᱤ ᱜᱮ ᱴᱟᱨᱜᱮᱴ ᱨᱮ ᱦᱤᱡᱩᱜᱼᱟ᱾ ᱦᱮᱸ, ᱦᱮᱞᱳ᱾ ᱦᱮᱸ, ᱤᱧ ᱜᱩᱨᱩ ᱢᱮᱱ ᱮᱫᱟ᱾ ᱳᱠᱮ, ᱳᱠᱮ᱾ ᱭᱮᱥ! ᱡᱟᱦᱟᱸᱭ ᱜᱮ ᱚᱱᱟ ᱥᱟᱹᱜᱟᱹᱭ ᱥᱤᱨᱡᱟᱹᱣᱟ, ᱩᱱᱤ ᱫᱚ ᱴᱟᱨᱜᱮᱴ ᱨᱮ ᱦᱤᱡᱩᱜᱼᱟ, ᱴᱟᱨᱜᱮᱴ! ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱥᱟᱹᱨᱤᱞᱳ, ᱡᱟᱦᱮᱨ ᱟᱭᱳ ᱥᱟᱹᱨᱤᱞᱳ, ᱵᱤᱨ ᱵᱤᱨᱥᱟᱹ ᱵᱟᱵᱟ ᱛᱤᱞᱠᱟᱹ ᱥᱤᱫᱩ ᱠᱟᱹᱱᱦᱩ ᱡᱤᱛᱠᱟᱹᱨ᱾ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱵᱚᱱ ᱵᱟᱛᱟᱣᱟ᱾ ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱥᱟᱹᱨᱤᱞᱳ, ᱵᱤᱨ ᱵᱤᱨᱥᱟᱹ ᱵᱟᱵᱟ ᱛᱤᱞᱠᱟᱹ ᱥᱤᱫᱩ ᱠᱟᱹᱱᱦᱩ ᱡᱤᱛᱠᱟᱹᱨ᱾ ᱞᱩᱢᱟᱹᱝ ᱵᱩᱨᱩ ᱫᱷᱟᱥᱟᱣ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱵᱚᱱ ᱵᱟᱛᱟᱣᱟ᱾ ᱵᱟᱵᱚᱱ ᱵᱟᱛᱟᱣᱟ, ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱵᱟᱵᱚᱱ ᱵᱟᱛᱟᱣᱟ᱾ ᱵᱟᱵᱟ, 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 ᱛᱤᱱᱟᱹᱜ, ᱛᱤᱱᱟᱹᱜ? ᱱᱚᱝᱠᱟ ᱢᱤᱫ ᱥᱟᱶᱛᱮ ᱪᱟᱞᱟᱣ ᱞᱮᱠᱷᱟᱱ ᱟᱵᱚ ᱚᱠᱟ ᱥᱮᱫ ᱦᱚᱸ ᱵᱟᱵᱚᱱ ᱵᱟᱜᱟᱣ ᱫᱟᱲᱮᱭᱟᱜᱼᱟ᱾ ᱟᱵᱚ ᱫᱚ ᱵᱟᱨ ᱫᱚᱞ ᱵᱚᱱ ᱦᱟᱹᱴᱤᱧᱚᱜᱼᱟ᱾ ᱢᱤᱫ ᱫᱚᱞ ᱫᱚ ᱱᱚᱣᱟ ᱫᱷᱟᱨᱮ ᱪᱟᱞᱟᱜ ᱯᱮ ᱟᱨ ᱢᱤᱫ ᱫᱚᱞ ᱫᱚ ᱱᱚᱣᱟ ᱵᱩᱨᱩ ᱫᱷᱟᱥᱱᱟ ᱞᱟᱛᱟᱨ ᱥᱮᱫ ᱛᱮ ᱪᱟᱞᱟᱜ ᱯᱮ᱾ ᱟᱨ ᱤᱧ ᱠᱷᱟᱱ ᱫᱚᱧ ᱛᱟᱦᱮᱱ ᱠᱟᱱ ᱛᱟᱵᱚᱱᱟ ᱚᱱᱟ ᱟᱵᱚ ᱚᱱᱟ ᱞᱩᱢᱟᱹᱝ ᱵᱩᱨᱩ ᱥᱟᱢᱟᱝ ᱫᱷᱟᱨᱮ᱾ ᱟᱯᱮ ᱦᱟᱹᱴᱤᱧᱚᱜ ᱯᱮ, ᱤᱧ ᱨᱮᱰᱤ ᱠᱟᱛᱮ ᱚᱱᱛᱮᱧ ᱛᱟᱦᱮᱱ ᱠᱟᱱᱟ, ᱟᱯᱮ ᱚᱱᱛᱮ ᱪᱟᱞᱟᱜ ᱯᱮ, ᱦᱳᱭ ᱥᱮ? ᱢᱟ ᱨᱮᱰᱤ ᱠᱟᱜ, ᱢᱟ᱾ ᱵᱚᱭᱦᱟ ᱠᱚ, ᱟᱵᱚ ᱫᱚ ᱠᱤᱪᱷᱩ ᱦᱚᱲ ᱦᱟᱱᱟ ᱵᱩᱨᱩ ᱫᱷᱟᱥᱱᱟ ᱥᱮᱫ ᱵᱚᱱ ᱥᱟᱵ ᱠᱚᱣᱟ, ᱛᱟᱨᱯᱚᱨᱮ ᱵᱚᱱ ᱟᱲᱟᱜ ᱠᱚᱣᱟ᱾ ᱟᱨ ᱵᱟᱹᱠᱤ ᱠᱚᱫᱚ ᱦᱟᱱᱟ ᱫᱷᱟᱨᱮ ᱵᱤᱨ ᱜᱟᱡᱟᱲ ᱥᱮᱫ ᱨᱮᱵᱚᱱ ᱪᱟᱞᱟᱜᱼᱟ, ᱦᱮᱸ ᱥᱮ? ᱟᱪᱪᱷᱟ, ᱟᱞᱚ ᱯᱮ ᱱᱚᱛᱮ ᱞᱮ ᱪᱟᱞᱟᱜᱼᱟ᱾ ᱦᱳᱭ, ᱦᱳᱭ, ᱦᱳᱭ᱾ ᱦᱮᱸ, ᱢᱟ ᱮᱱᱠᱷᱟᱱ᱾ ᱦᱳᱭ, ᱦᱳᱭ᱾ ᱫᱮᱞᱟ ᱵᱚᱱ ᱛᱟᱦᱞᱮ᱾ ᱦᱳᱭ᱾ ᱮᱠᱫᱚᱢ ᱵᱟᱵᱚᱱ ᱟᱹᱪᱩᱨᱚᱜᱼᱟ᱾ ᱦᱳᱭ, ᱢᱟ ᱮᱱᱠᱷᱟᱱ, ᱫᱮᱞᱟ ᱵᱚᱱ, ᱪᱚᱞᱚ ᱵᱚᱱ᱾ ᱢᱟᱨᱟᱝ ᱵᱩᱨᱩ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱵᱤᱨ ᱵᱤᱨᱥᱟ ᱵᱟᱵᱟ ᱛᱤᱞᱟᱹ ᱥᱤᱫᱩ ᱠᱟᱹᱱᱦᱩ ᱡᱤᱛᱠᱟᱹᱨ᱾ ᱟᱫᱚ ᱵᱟᱵᱚᱱ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱨᱚᱲ᱾ ᱵᱤᱨ ᱵᱤᱨᱥᱟ ᱵᱟᱵᱟ ᱛᱤᱞᱟᱹ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱫᱚ ᱵᱟᱵᱚᱱ ᱵᱟᱛᱟᱣᱟ᱾ ᱦᱚᱠ ᱟᱹᱭᱫᱟᱹᱨᱤ ᱵᱚᱱ ᱦᱟᱛᱟᱣᱟ᱾ ᱵᱚᱸᱜᱟ ᱵᱩᱨᱩ ᱫᱷᱟᱥᱟᱣ ᱠᱟᱛᱮ ᱯᱟᱲᱟᱣ ᱦᱩᱭᱩᱜ ᱠᱟᱱᱟ, ᱵᱟᱝ ᱵᱟᱛᱟᱣᱟ, ᱵᱟᱵᱚᱱ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱥᱴᱟᱨ! ᱟᱵᱮᱱ ᱫᱚ ᱟᱞᱚᱵᱮᱱ ᱥᱟᱦᱟ᱾ ᱡᱟᱦᱟᱸ ᱞᱮᱠᱟ ᱠᱟᱛᱮ ᱚᱱᱟ ᱞᱩᱢᱟᱹᱝ ᱟᱵᱮᱱ ᱫᱚ, ᱟᱵᱮᱱ ᱨᱩᱠᱷᱤᱭᱟᱹ ᱫᱚᱦᱚᱭ ᱵᱮᱱ᱾ ᱪᱮᱫ ᱪᱟᱞᱟᱜ ᱠᱟᱱᱟ? ᱢᱟᱭᱟᱝ ᱜᱮ ᱞᱤᱸᱜᱤᱱ ᱨᱮᱦᱚᱸ ᱞᱤᱸᱜᱤ ᱦᱚᱪᱚᱣᱟᱱ ᱛᱮᱭᱟᱨᱚᱜᱼᱟ ᱢᱤᱫ ᱱᱟᱣᱟ ᱱᱟᱜᱟᱢ, ᱡᱟᱦᱟᱸ ᱫᱚ ᱢᱟᱭᱟᱝ ᱛᱮ ᱚᱞ ᱛᱟᱦᱮᱱᱟ᱾ ᱱᱚᱣᱟ ᱵᱮᱴᱟ, ᱚᱠᱟᱨᱮ ᱢᱮᱱᱟᱢᱟ ᱵᱮᱴᱟ? ᱵᱮᱴᱟ, ᱵᱮᱴᱟ᱾ ᱞᱩᱢᱟᱝ ᱵᱩᱨᱩ ᱠᱷᱚᱱᱟᱜ ᱡᱚᱛᱚ ᱦᱚᱲ ᱠᱚ ᱦᱮᱡ ᱮᱱᱟ ᱵᱮᱴᱟ᱾ ᱛᱤ ᱰᱟᱦᱟᱨ ᱨᱮ ᱡᱚᱛᱚ ᱦᱚᱲ ᱠᱚ ᱦᱮᱡ ᱮᱱᱟ᱾ ᱤᱧᱟᱹᱜ ᱢᱟᱥᱴᱟᱨ ᱵᱮᱴᱟ ᱫᱚ ᱱᱤᱛ ᱦᱚᱸ ᱵᱟᱭ ᱦᱮᱡ ᱞᱮᱱᱟ᱾ ᱚᱠᱟᱨᱮ ᱢᱮᱱᱟᱭᱟ? ᱢᱟᱨᱟᱝᱵᱟ᱾ ᱦᱮᱢᱟᱞ᱾ ᱢᱟᱨᱟᱝᱵᱟ᱾ ᱦᱩᱨᱜᱩᱢ᱾ ᱢᱟ ᱞᱟᱹᱭᱟᱹᱧ ᱵᱮᱱ ᱵᱟᱹᱵᱩ, ᱤᱧᱟᱹᱜ ᱢᱟᱥᱴᱟᱨ ᱵᱮᱴᱟ ᱫᱚ ᱚᱠᱟᱨᱮ ᱢᱮᱱᱟᱜ ᱟᱠᱟᱫᱮᱭᱟ? ᱪᱮᱫᱟᱜ? ᱢᱟᱨᱟᱝᱵᱟ᱾ ᱢᱟᱨᱟᱝᱵᱟ᱾ ᱢᱟᱥᱴᱟᱨ ᱫᱚ᱾ ᱪᱮᱫᱟᱜ ᱦᱮᱢᱟᱞ? ᱪᱮᱫᱟᱜ ᱦᱩᱨᱜᱩᱢ? ᱪᱮᱫᱟᱜ? ᱪᱮᱫᱟᱜ ᱚᱱᱠᱟ ᱠᱟᱱᱟ ᱵᱮᱱ? ᱪᱮᱫᱟᱜ ᱵᱮᱱ ᱛᱷᱤᱨᱚᱜ ᱠᱟᱱᱟ? ᱢᱟ ᱞᱟᱹᱭ ᱢᱮ, ᱦᱩᱨᱜᱩᱢ ᱞᱟᱹᱭ ᱢᱮ᱾ ᱢᱟ, ᱢᱟᱥᱴᱟᱨ ᱫᱟᱫᱟ, ᱢᱟᱥᱴᱟᱨ ᱫᱟᱫᱟ, ᱡᱟᱭᱡᱩᱜᱽ ᱞᱮᱠᱟᱭ ᱵᱟᱹᱜᱤᱭᱟ᱾ ᱢᱟᱥᱴᱟᱨ ᱫᱟᱫᱟ ᱫᱚ ᱵᱟᱭ ᱨᱚᱲ ᱠᱟᱱᱟ, ᱵᱟᱭ ᱨᱚᱲ ᱠᱟᱱᱟ᱾ ᱵᱮᱴᱟ, ᱵᱮᱴᱟ᱾ ᱯᱮ ᱛᱷᱤᱨ ᱟᱠᱟᱱᱟ? ᱪᱮᱫᱟᱜ ᱵᱟᱯᱮ ᱨᱚᱲᱮᱫ ᱠᱟᱱᱟ? ᱪᱮᱫᱟᱜ? ᱢᱟᱥᱴᱟᱨ ᱵᱟᱵᱟ, ᱤᱧ ᱡᱟᱭ ᱡᱩᱜᱽ ᱞᱮᱠᱷᱟᱱ ᱵᱷᱟᱜᱤᱜᱼᱟ᱾ ᱦᱚᱯᱚᱱᱤᱡ ᱫᱚ ᱛᱤᱥ ᱨᱮᱦᱚᱸ ᱵᱟᱭ ᱨᱚᱲ ᱟᱵᱤᱱᱟ ᱵᱟᱹᱵᱩ ᱜᱚ, ᱛᱤᱥ ᱨᱮᱦᱚᱸ᱾ ᱵᱟᱵᱟ! ᱱᱤᱭᱟᱹ ᱠᱟᱛᱷᱟ ᱞᱤᱧ ᱪᱮᱫᱟᱜ ᱵᱮᱱ ᱞᱟᱹᱭᱟ ᱵᱟᱵᱟ? ᱦᱚᱯᱚᱱ ᱵᱮᱱ ᱫᱚ ᱢᱟᱱᱟᱭ ᱢᱮ᱾ ᱵᱟᱵᱟ! ᱱᱤᱛᱚᱜ ᱫᱚ ᱟᱞᱮ ᱪᱮᱫ ᱨᱮ ᱵᱟᱵᱟ? ᱚᱠᱟ ᱞᱤᱧ ᱛᱟᱦᱮᱱᱟ ᱵᱟᱵᱟ? ᱵᱟᱹᱵᱩ ᱜᱚ! ᱚᱠᱚᱭ ᱤᱞᱟᱹ ᱨᱮᱞᱤᱧ ᱛᱟᱦᱮᱱᱟ? ᱵᱟᱝᱟ, ᱵᱟᱝᱟ, ᱵᱟᱹᱵᱩ ᱜᱚ! ᱟᱵᱮᱱ ᱫᱚ ᱟᱹᱞᱤᱧᱟᱜ ᱱᱚᱣᱟ ᱵᱟᱠᱷᱳᱞ ᱠᱷᱚᱱ ᱚᱠᱟ ᱛᱮᱦᱚᱸ ᱵᱟᱝ ᱪᱟᱞᱟᱣ ᱦᱩᱭᱩᱜ ᱛᱟᱵᱮᱱᱟ ᱵᱟᱹᱵᱩ ᱜᱚ᱾ ᱮᱭ ᱵᱟᱹᱵᱩ, ᱟᱹᱞᱤᱧ ᱠᱤ ᱫᱩᱠ ᱵᱟᱹᱞᱤᱧ ᱵᱩᱡᱷᱟᱹᱣᱟ ᱜᱚ? ᱟᱹᱞᱤᱧ ᱦᱚᱸ ᱠᱚᱲᱟᱢ ᱠᱮᱴᱟᱜᱚᱜ ᱞᱮᱠᱟᱞᱤᱧ ᱵᱩᱡᱷᱟᱹᱣᱟ ᱵᱟᱹᱵᱩ ᱜᱚ᱾ ᱛᱩᱝᱠᱤ ᱦᱚᱵᱚᱨ ᱠᱟᱛᱮ, ᱜᱟᱨᱡᱟᱣ ᱠᱟᱛᱮ ᱞᱤᱧ ᱟᱴᱠᱟᱨᱮᱭᱟ ᱵᱟᱹᱵᱩ ᱜᱚ᱾ ᱦᱚᱯᱚᱱᱤᱭᱟᱜ ᱵᱟᱭᱟᱝ ᱛᱮ ᱡᱟᱦᱟᱸ ᱥᱤᱨᱡᱟᱹᱣ ᱮᱱᱟ ᱱᱟᱜᱟᱢ, ᱚᱱᱟ ᱫᱚ ᱢᱟᱭᱟᱝ ᱛᱮ ᱚᱞ ᱛᱟᱦᱮᱱᱟ ᱱᱚᱣᱟ ᱱᱟᱜᱟᱢ᱾ ᱦᱮᱸ ᱵᱟᱹᱵᱩ ᱜᱚ, ᱵᱟᱹᱵᱩ ᱜᱚ, ᱟᱹᱞᱤᱧ ᱥᱟᱢᱟᱝ ᱨᱮ ᱛᱤᱸᱜᱩ ᱠᱟᱛᱮ ᱦᱚᱯᱚᱱᱤᱭᱟᱜ ᱢᱟᱭᱟᱝ ᱟᱹᱵᱤᱱᱟᱜ ᱢᱚᱞᱚᱝ ᱨᱮ ᱴᱤᱰᱟᱹᱜ ᱠᱟᱛᱮ ᱠᱤᱨᱤᱭᱟᱹ ᱦᱟᱛᱟᱣ ᱵᱮᱱ ᱵᱟᱹᱵᱩ ᱜᱚ᱾ ᱡᱟᱦᱟᱸᱭ ᱯᱟᱯᱤ, ᱡᱟᱦᱟᱸᱭ ᱠᱟᱹᱭᱫᱤ, ᱡᱟᱦᱟᱸᱭ ᱵᱷᱟᱝ ᱠᱟᱱᱟ ᱠᱚ, ᱦᱚᱯᱚᱱᱤᱭᱟᱜ ᱡᱤᱣᱤ ᱵᱟᱹᱛᱤ ᱠᱚ ᱤᱲᱤᱡ ᱠᱟᱜᱼᱟ᱾ ᱟᱹᱫᱤᱵᱟᱹᱥᱤᱭᱟᱜ ᱦᱚᱠ ᱟᱹᱭᱫᱟᱹᱨᱤ ᱨᱩᱠᱷᱤᱭᱟᱹ ᱞᱟᱹᱜᱤᱫ ᱤᱧ ᱨᱮᱱ ᱦᱚᱯᱚᱱᱤᱭᱟᱜ ᱡᱤᱣᱤ ᱵᱟᱹᱛᱤ ᱠᱚ ᱤᱲᱤᱡ ᱠᱟᱜᱼᱟ ᱵᱟᱹᱵᱩ ᱜᱚ᱾ ᱱᱩᱠᱩ ᱫᱚ ᱵᱤᱨ ᱵᱩᱨᱩ ᱡᱤᱭᱟᱹᱞᱤ ᱞᱮᱠᱟ ᱥᱮᱸᱫᱽᱨᱟ ᱥᱮᱸᱫᱽᱨᱟ ᱛᱮ ᱦᱮᱞᱮᱡ ᱠᱚᱵᱮᱱ ᱵᱟᱹᱵᱩ ᱜᱚ᱾ ᱦᱮᱞᱮᱡ ᱠᱚᱵᱮᱱ᱾ ᱦᱚᱯᱚᱱ ᱵᱮᱱᱟᱜ ᱢᱟᱭᱟᱝ ᱛᱮ ᱴᱤᱰᱟᱹᱜ ᱠᱟᱛᱮ ᱠᱤᱨᱤᱭᱟᱹ ᱞᱤᱧ ᱦᱟᱛᱟᱣᱮ ᱠᱟᱱᱟ ᱵᱟᱵᱟ᱾ ᱡᱟᱦᱟᱸᱭ ᱯᱟᱯᱤ ᱫᱩᱥᱢᱚᱱ ᱠᱚ ᱤᱧ ᱥᱤᱛᱟᱹᱣᱟᱜ ᱡᱤᱣᱤ ᱵᱟᱹᱛᱤ ᱠᱚ ᱤᱲᱤᱡ ᱠᱮᱫᱟ, ᱩᱱᱠᱩ ᱫᱚ ᱡᱚᱛᱚ ᱵᱤᱱ ᱵᱤᱱ ᱛᱮ ᱥᱟᱵ ᱧᱟᱢ ᱠᱟᱛᱮ ᱢᱟᱜ ᱜᱤᱰᱤ ᱠᱮᱫᱮ ᱠᱚᱣᱟᱞᱤᱧ ᱵᱟᱵᱟ᱾ ᱦᱳᱭ ᱦᱤᱞᱤ ᱦᱳᱭ, ᱚᱛ ᱦᱟᱥᱟ ᱵᱚᱱ ᱵᱟᱧᱪᱟᱣ ᱫᱚᱦᱚᱭᱟ, ᱦᱚᱠ ᱟᱹᱭᱫᱟᱹᱨ ᱵᱚᱱ ᱦᱟᱛᱟᱣᱟ᱾ ᱡᱤᱣᱤ ᱪᱟᱞᱟᱜ, ᱢᱟᱭᱟᱢ ᱞᱤᱸᱜᱤᱱ ᱨᱮᱦᱚᱸ ᱵᱟᱧᱪᱟᱣ ᱞᱟᱹᱜᱤᱫ ᱢᱤᱫ ᱠᱟᱛᱮ ᱵᱚᱱ ᱞᱟᱹᱲᱦᱟᱹᱭᱟ᱾ ᱥᱤᱨᱡᱟᱹᱣ ᱵᱚᱱ ᱢᱤᱫ ᱱᱟᱣᱟ ᱱᱟᱜᱟᱢ, ᱡᱟᱦᱟᱸ ᱫᱚ ᱡᱟᱦᱟᱸ ᱫᱚ ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱞᱟᱠᱪᱟᱨ ᱟᱨ ᱡᱚᱢᱚᱱ ᱰᱨᱟᱢᱟᱴᱤᱠ ᱠᱞᱟᱵᱽ ᱡᱟ ᱢᱤᱫ ᱦᱟᱹᱴᱤᱧ ᱜᱟᱭᱟᱱ ᱥᱟᱹᱛ ᱥᱟᱯᱲᱟᱣ ᱠᱟᱫᱟ, ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱱᱚᱣᱟ ᱜᱟᱭᱟᱱ ᱯᱩᱛᱷᱤ ᱫᱚ ᱱᱚᱰᱮ ᱜᱮ ᱢᱩᱪᱟᱹᱫ ᱮᱱᱟ᱾ ᱢᱩᱪᱟᱹᱫ ᱨᱮ ᱛᱟᱦᱮᱱᱟ ᱜᱩᱱ ᱢᱟᱱᱟᱣ ᱢᱟᱱᱚᱛ ᱡᱚᱦᱟᱨ, ᱥᱚᱦᱟ ᱫᱩᱞᱟᱹᱲ ᱛᱷᱩᱢ᱾